ᱟᱠᱟᱥᱵᱟᱱᱤ ᱠᱳᱞᱠᱟᱛᱟ, 456.6 ᱢᱤᱴᱟᱨ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱮᱦᱚᱵ ᱮᱱᱟ ᱛᱮᱦᱮᱧᱟᱜ ᱥᱟᱱᱛᱟᱲᱤ ᱟᱠᱷᱲᱟ᱾ ᱛᱮᱦᱮᱧ ᱫᱚ ᱡᱟᱹᱨᱩᱢ ᱢᱟᱦᱟ, ᱥᱚᱦᱨᱟᱭ ᱵᱚᱸᱜᱟ ᱨᱮᱭᱟᱜ 17 ᱢᱟᱹᱦᱤᱛ᱾ ᱛᱮᱦᱮᱧ ᱟᱠᱷᱲᱟ ᱨᱮᱭᱟᱜ ᱮᱛᱚᱦᱚᱵ ᱨᱮᱫᱚ ᱤᱛᱤ ᱢᱩᱨᱢᱩ ᱟᱨ ᱥᱟᱶᱛᱮ ᱤᱛᱤ ᱢᱩᱨᱢᱩ ᱟᱨ ᱥᱟᱶᱛᱮᱱ ᱠᱚᱣᱟᱜ ᱥᱚᱦᱨᱟᱭ ᱥᱟᱲᱯᱟ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚᱭ ᱛᱟᱦᱮᱸ ᱠᱟᱱᱟ ᱤᱛᱤ ᱢᱩᱨᱢᱩ᱾ ᱢᱤᱫ ᱜᱷᱟᱹᱲᱤᱡ ᱛᱟᱭᱚᱢ ᱠᱷᱚᱵᱚᱨ᱾ ᱟᱠᱟᱥᱵᱟᱬᱤ ᱠᱳᱞᱠᱟᱛᱟ, ᱠᱷᱚᱵᱚᱨ ᱯᱟᱲᱦᱟᱣᱤᱫᱟᱹᱧ ᱫᱤᱞᱤᱯ ᱦᱮᱢᱵᱽᱨᱚᱢ᱾ ᱨᱟᱥᱴᱨᱚᱯᱚᱛᱤ ᱢᱟᱱᱚᱛᱤᱭᱟᱹ ᱫᱨᱚᱣᱯᱚᱫᱤ ᱢᱩᱨᱢᱩ ᱫᱚ ᱵᱟᱨ ᱢᱟᱦᱟ ᱨᱮᱭᱟᱜ ᱥᱟᱸᱜᱷᱟᱨ ᱨᱮ ᱥᱤᱠᱤᱢ ᱨᱮᱭᱟᱜ ᱜᱮᱝᱴᱚᱠ ᱛᱮᱭ ᱥᱮᱴᱮᱨ ᱟᱠᱟᱱᱟ᱾ ᱛᱮᱦᱮᱧ ᱛᱟᱨᱟᱥᱤᱧ ᱜᱮᱝᱴᱚᱠ ᱥᱩᱨ ᱨᱮ ᱢᱮᱱᱟᱜ ᱞᱤᱵᱤᱝ ᱦᱮᱞᱤᱯᱮᱰ ᱨᱮ ᱥᱤᱠᱤᱢ ᱨᱮᱱ ᱨᱟᱡᱽᱡᱚᱯᱟᱞ ᱢᱟᱱᱚᱛᱟᱱ ᱜᱚᱝᱜᱟ ᱯᱨᱚᱥᱟᱫᱽ ᱟᱨ ᱢᱩᱠᱷᱭᱟᱹ ᱢᱚᱱᱛᱨᱤ ᱢᱟᱱᱚᱛᱟᱱ ᱯᱤ ᱮᱥ ᱛᱟᱢᱟᱝ ᱛᱟᱹᱠᱤᱱ ᱫᱚ ᱢᱟᱱᱚᱛᱤᱭᱟᱹ ᱢᱩᱨᱢᱩ ᱠᱤᱱ ᱟᱛᱟᱝ ᱫᱟᱨᱟᱢ ᱟᱠᱟᱫᱮᱭᱟ᱾ ᱩᱱᱤ ᱫᱚ ᱜᱟᱨᱰ ᱚᱯᱷ ᱚᱱᱟᱨ ᱦᱚᱸᱠᱚ ᱮᱢ ᱟᱠᱟᱣᱫᱮᱭᱟ᱾ ᱨᱟᱥᱴᱨᱚᱯᱚᱛᱤ ᱫᱚ ᱛᱮᱦᱮᱧ ᱟᱹᱭᱩᱵ ᱜᱮᱝᱴᱚᱠ ᱨᱮ ᱢᱮᱱᱟᱜ ᱢᱚᱱᱚᱱ ᱠᱮᱱᱫᱨᱚ ᱠᱷᱚᱱ ᱛᱟᱞᱟᱱ ᱟᱨ ᱯᱚᱱᱚᱛ ᱥᱚᱨᱠᱟᱨᱟᱜ ᱢᱤᱫ ᱜᱩᱪᱷᱤ ᱯᱟᱱᱛᱷᱟ ᱨᱮᱭᱟᱜ ᱵᱷᱟᱨᱪᱩᱣᱟᱞᱤ ᱩᱰᱷᱟᱹᱣᱟ᱾ ᱯᱚᱱᱚᱛ ᱨᱮ ᱢᱤᱫ ᱦᱟᱯᱛᱟ ᱛᱮ ᱰᱮᱝᱜᱩ ᱛᱮ ᱡᱟᱹᱵᱩᱱ ᱟᱠᱟᱱ ᱠᱚᱣᱟᱜ ᱞᱮᱠᱷᱟ ᱯᱟᱨᱚᱢᱮᱱ 5 ᱥᱮᱨᱢᱟ ᱨᱮᱭᱟᱜ ᱨᱮᱠᱚᱨᱰ ᱮ ᱯᱟᱨᱚᱢ ᱟᱠᱟᱫᱟ᱾ 7 ᱢᱟᱦᱟ ᱨᱮ 5396 ᱡᱚᱱᱟ ᱱᱚᱣᱟ ᱨᱩᱣᱟᱹ ᱨᱮᱠᱚ ᱯᱟᱲᱟᱣ ᱟᱠᱟᱱᱟ᱾ ᱦᱚᱲᱢᱚ ᱥᱟᱶᱟᱨ ᱫᱚᱯᱛᱚᱨᱟᱜ ᱯᱟᱹᱨᱤᱞᱮᱠᱷᱟᱱ ᱞᱮᱠᱟᱛᱮ, ᱯᱚᱱᱚᱛ ᱨᱮ ᱱᱤᱛ ᱦᱟᱹᱵᱤᱡ ᱛᱮ 48,057 ᱡᱚᱱᱟ ᱰᱮᱝᱜᱩ ᱨᱩᱣᱟᱹ ᱨᱮᱠᱚ ᱯᱟᱲᱟᱣ ᱟᱠᱟᱱᱟ᱾ ᱱᱚᱛᱮ ᱵᱮᱞᱮᱜᱷᱟᱴᱟ ᱟᱭᱰᱤ ᱨᱮᱱ ᱟᱹᱢᱞᱟᱹᱦᱟ ᱚᱱᱤᱨᱵᱟᱱ ᱦᱟᱡᱽᱨᱟ ᱰᱮᱝᱜᱩ ᱨᱩᱣᱟᱹ ᱛᱮ ᱛᱮᱦᱮᱧ ᱮ ᱦᱟᱱᱟᱯᱩᱨᱤ ᱟᱠᱟᱱᱟ᱾ ᱥᱚᱨᱠᱟᱨᱟᱜ ᱵᱮᱨᱛᱷᱟ ᱠᱟᱨᱚᱱᱟᱜ ᱛᱮᱜᱮ ᱯᱚᱱᱚᱛ ᱨᱮᱭᱟᱜ ᱰᱮᱝᱜᱩ ᱨᱩᱣᱟᱹ ᱫᱚ ᱯᱚᱨᱤᱥᱛᱷᱤᱛᱤ ᱠᱷᱚᱱ ᱵᱟᱦᱨᱮ ᱟᱠᱟᱱᱟ ᱢᱮᱱᱛᱮ ᱯᱚᱱᱚᱛ ᱵᱤᱡᱮᱯᱤ ᱞᱟᱹᱞᱤᱥ ᱟᱠᱟᱫᱟ᱾ ᱰᱤᱮ ᱢᱟᱢᱞᱟ ᱨᱮ ᱛᱮᱦᱮᱧ ᱠᱳᱞᱠᱟᱛᱟ ᱦᱟᱭᱠᱳᱨᱴ ᱨᱮ ᱯᱚᱱᱚᱛ ᱥᱚᱨᱠᱟᱨ ᱫᱚ ᱦᱚᱞᱚᱯᱱᱟᱢᱟᱭ ᱡᱚᱢᱟᱣ ᱟᱠᱟᱫᱟ᱾ ᱯᱟᱨᱚᱢᱮᱱ 20 ᱢᱮ ᱰᱤᱵᱤᱥᱚᱱ ᱵᱮᱧᱪ ᱫᱚ 3 ᱪᱟᱸᱫᱚ ᱵᱷᱤᱛᱨᱤ ᱛᱮ ᱯᱚᱱᱚᱛ ᱥᱚᱨᱠᱟᱨᱤ ᱠᱟᱹᱢᱤᱭᱟᱹ ᱠᱚᱣᱟᱜ ᱵᱚᱠᱮᱭᱟ ᱵᱷᱚᱨᱡᱟᱱ ᱵᱷᱟᱛᱟ ᱮᱢᱟᱣᱟᱠᱚ ᱨᱮᱭᱟᱜ ᱮ ᱦᱩᱠᱩᱢ ᱞᱮᱫ ᱛᱟᱦᱮᱱᱟ᱾ ᱚᱱᱟ ᱱᱳᱴᱤᱥ ᱫᱚᱦᱲᱟ ᱟᱹᱭᱵᱷᱟᱹᱵᱤ ᱨᱮᱭᱟᱜ ᱯᱚᱱᱚᱛ ᱥᱚᱨᱠᱟᱨ ᱫᱚᱭ ᱟᱹᱨᱡᱤ ᱞᱮᱫ ᱛᱟᱦᱮᱱᱟ᱾ ᱯᱟᱨᱚᱢᱮᱱ 22 ᱥᱮᱯᱴᱮᱢᱵᱚᱨ ᱵᱤᱪᱟᱹᱨᱤᱭᱟᱹ ᱦᱚᱨᱤᱥ ᱴᱮᱱᱰᱚᱱ ᱟᱨ ᱵᱤᱪᱟᱹᱨᱤᱭᱟᱹ ᱨᱚᱵᱤᱱᱫᱨᱚᱱᱟᱛᱷ ᱥᱟᱢᱚᱱᱛᱚᱣᱟᱜ ᱰᱤᱵᱤᱥᱚᱱ ᱵᱮᱧᱪ ᱫᱚ ᱫᱚᱦᱲᱟ ᱟᱹᱭᱵᱷᱟᱹᱵᱤ ᱨᱮᱭᱟᱜ ᱟᱹᱨᱡᱤ ᱠᱷᱟᱹᱨᱤᱡ ᱠᱟᱛᱮ ᱢᱟᱲᱟᱝ ᱛᱮᱱᱟᱜ ᱨᱟᱭ ᱜᱮ ᱵᱟᱦᱟᱞᱮ ᱫᱚᱦᱚ ᱞᱮᱫ ᱛᱟᱦᱮᱱᱟ᱾ ᱯᱚᱪᱷᱤᱢ ᱵᱟᱝᱞᱟ ᱯᱚᱱᱚᱛ ᱥᱚᱨᱠᱟᱨ ᱫᱚ ᱡᱩᱫᱟᱹ ᱡᱩᱫᱟᱹ ᱫᱚᱯᱛᱚᱨ ᱠᱚᱨᱮ ᱡᱟᱹᱛᱤᱭᱟᱹ ᱟᱛᱳᱛᱟᱹᱨᱤ ᱠᱟᱹᱢᱤ ᱱᱤᱴᱟᱜ ᱯᱟᱱᱛᱷᱟ ᱨᱮ ᱠᱟᱨᱰ ᱢᱮᱱᱟᱜ ᱟᱱ ᱠᱚᱣᱟᱜ ᱠᱟᱹᱢᱤ ᱧᱟᱢ ᱨᱤᱦᱤᱴ ᱞᱟᱹᱜᱤᱫ ᱛᱮ ᱦᱩᱠᱩᱢᱮ ᱡᱟᱹᱨᱤ ᱟᱠᱟᱫᱟ᱾ ᱱᱟᱜᱟᱨ, ᱫᱤᱥᱩᱣᱟᱹ ᱦᱚᱲᱢᱚ ᱥᱟᱶᱟᱨ ᱠᱟᱹᱨᱤᱜᱚᱞᱤ ᱟᱨ ᱥᱠᱩᱞ ᱥᱤᱠᱷᱱᱟᱹᱛ ᱫᱚᱯᱛᱚᱨ ᱞᱮᱠᱟ ᱯᱚᱱᱚᱛ ᱥᱚᱨᱠᱟᱨᱟᱜ ᱡᱩᱫᱟᱹ ᱡᱩᱫᱟᱹ ᱫᱚᱯᱛᱚᱨ ᱨᱮ 100 ᱢᱟᱦᱟ ᱨᱮᱭᱟᱜ ᱠᱟᱹᱢᱤ ᱨᱮ ᱠᱷᱟᱹᱴᱟᱹᱞᱤ ᱠᱚ ᱠᱟᱹᱢᱤ ᱮᱢᱟᱣ ᱠᱚ ᱨᱮᱭᱟᱜ ᱜᱚᱴᱟᱣ ᱟᱠᱟᱱᱟ᱾ ᱦᱚᱞᱟᱱᱚᱜ ᱱᱚᱵᱟᱱᱱᱚ ᱨᱮᱭᱟᱜ ᱢᱤᱫᱴᱮᱱ ᱫᱩᱯᱲᱩᱵ ᱨᱮ ᱥᱤᱨᱟᱹ ᱥᱚᱪᱤᱵᱽ ᱢᱟᱱᱚᱛᱟᱱ ᱦᱚᱨᱤᱠᱨᱤᱥᱱᱚ ᱫᱤᱵᱮᱫᱤ ᱫᱚ ᱡᱚᱵ ᱠᱟᱨᱰ ᱢᱮᱱᱟᱜ ᱟᱱ ᱠᱚ ᱠᱟᱹᱢᱤ ᱮᱢᱟᱣᱠᱚ ᱨᱮᱭᱟᱜ ᱦᱩᱠᱩᱢᱮ ᱮᱢ ᱟᱠᱟᱫᱟ ᱢᱮᱱᱛᱮ ᱯᱨᱚᱥᱟᱥᱚᱱ ᱚᱱᱚᱲ ᱨᱮ ᱵᱟᱰᱟᱭ ᱧᱟᱢ ᱟᱠᱟᱱᱟ᱾ ᱯᱚᱱᱚᱛ ᱥᱚᱨᱠᱟᱨᱤ ᱠᱟᱹᱢᱤᱭᱟᱹ ᱠᱚᱣᱟᱜ ᱦᱚᱲᱢᱚ ᱥᱟᱶᱦᱟᱨ ᱵᱤᱢᱟᱹ ᱯᱟᱱᱛᱷᱟ ᱨᱮ ᱥᱩᱵᱤᱫᱷᱟ ᱠᱚ ᱧᱟᱢᱮᱫ ᱠᱟᱱ ᱠᱚ ᱫᱚ ᱵᱮᱥᱚᱨᱠᱟᱨᱤ ᱦᱟᱥᱯᱟᱛᱟᱞ ᱨᱮ ᱪᱤᱠᱤᱛᱥᱟ ᱠᱷᱚᱨᱪᱟ ᱨᱮᱭᱟᱜ ᱵᱤᱞ ᱥᱟᱢᱟᱝ ᱨᱮᱭᱟᱜ ᱱᱮᱭᱟᱢ ᱠᱚ ᱟᱞᱜᱟᱭᱮᱫ ᱠᱟᱱᱟ᱾ ᱠᱟᱹᱣᱰᱤ ᱫᱚᱯᱛᱚᱨ ᱚᱱᱚᱲ ᱨᱮ ᱵᱟᱰᱟᱭ ᱟᱠᱟᱱᱟ ᱡᱮ ᱱᱩᱱᱫᱤᱱ ᱦᱟᱥᱯᱟᱛᱟᱞ ᱛᱟᱞᱟᱛᱮ ᱵᱟᱨ ᱞᱮᱠᱟᱱᱟᱜ ᱯᱷᱚᱨᱢ ᱯᱮᱨᱮᱡ ᱠᱟᱛᱮ ᱡᱚᱢᱟ ᱮᱢᱚᱜ ᱦᱩᱭᱩᱜ ᱠᱟᱱ ᱛᱟᱦᱮᱱᱟ ᱟᱨ ᱚᱱᱟᱨᱮ ᱟᱭᱢᱟ ᱦᱚᱲᱟᱜ ᱥᱩᱦᱤ ᱞᱟᱜᱟᱣᱚᱜ ᱠᱟᱱ ᱛᱟᱦᱮᱱᱟ᱾ ᱱᱟᱣᱟ ᱵᱮᱵᱚᱥᱛᱷᱟ ᱨᱮ ᱚᱱᱟ ᱨᱮᱭᱟᱜ ᱡᱟᱹᱨᱩᱲ ᱫᱚ ᱟᱨ ᱵᱟᱝ ᱛᱟᱦᱮᱱᱟ᱾ ᱯᱚᱪᱷᱤᱢ ᱵᱟᱝᱞᱟ ᱯᱚᱱᱚᱛ ᱨᱮ ᱯᱨᱟᱭᱢᱟᱨᱤ ᱪᱮᱪᱮᱫ ᱢᱟᱦᱟᱥᱚᱭ ᱯᱳᱥᱴ ᱨᱮ ᱵᱟᱦᱟᱞᱤ ᱞᱟᱹᱜᱤᱫ ᱛᱮ ᱚᱱᱞᱟᱭᱤᱱ ᱫᱟᱨᱠᱷᱟᱥ ᱡᱚᱢᱟᱭ ᱨᱮᱭᱟᱜ ᱚᱠᱛᱮ ᱫᱚ ᱧᱤᱫᱟᱹ 12 ᱨᱮ ᱢᱩᱪᱟᱹᱫᱚᱜ ᱠᱟᱱᱟ᱾ ᱠᱚᱢ ᱠᱟᱛᱮ 7 ᱞᱟᱠᱷ ᱫᱟᱨᱠᱷᱟᱥ ᱡᱚᱢᱟᱣ ᱟᱠᱟᱱᱟ ᱢᱮᱱᱛᱮ ᱵᱟᱰᱟᱭ ᱧᱟᱢ ᱟᱠᱟᱱᱟ᱾ ᱯᱚᱱᱚᱛ ᱨᱮ 11,000 ᱠᱷᱚᱱ ᱵᱟᱹᱲᱛᱤ ᱟᱹᱡᱟᱹᱣᱲᱤ ᱟᱠᱟᱱ ᱯᱳᱥᱴ ᱨᱮ ᱞᱟᱹᱜᱤᱫ ᱫᱟᱨᱠᱷᱟᱥ ᱟᱛᱟᱝᱚᱜ ᱠᱟᱱᱟ᱾ ᱯᱩᱨᱩᱵ ᱨᱮᱞ ᱨᱮᱭᱟᱜ ᱥᱤᱭᱟᱞᱫᱟ ᱰᱤᱵᱷᱤᱡᱚᱱ ᱨᱮ ᱢᱮᱱᱟᱜ ᱱᱚᱭᱦᱟᱴᱤ ᱟᱨ ᱨᱟᱱᱟᱜᱷᱟᱴ ᱢᱩᱫᱽ ᱨᱮ ᱛᱮᱥᱟᱨ ᱞᱟᱭᱤᱱ ᱠᱟᱹᱢᱤ ᱥᱟᱶᱛᱮ ᱦᱟᱞᱤᱥᱚᱦᱚᱨ ᱟᱨ ᱱᱚᱭᱦᱟᱴᱤ ᱢᱩᱫᱽ ᱨᱮ ᱰᱟᱣᱩᱱ ᱞᱟᱭᱤᱱ ᱨᱮᱭᱟᱜ ᱡᱚᱜᱟᱣ ᱡᱚᱛᱚᱱ ᱠᱟᱹᱢᱤ ᱨᱮ ᱞᱟᱹᱜᱤᱫ ᱜᱟᱯᱟ ᱥᱚᱱᱤᱵᱟᱨ ᱧᱤᱫᱟᱹ 10 ᱵᱟᱡᱮ ᱠᱷᱚᱱ ᱨᱚᱵᱤᱵᱟᱨ ᱥᱮᱛᱟᱜ 9 ᱵᱟᱡᱮ ᱦᱟᱹᱵᱤᱡ ᱛᱮ ᱴᱨᱟᱯᱷᱤᱠ ᱟᱨ ᱯᱟᱣᱟᱨ ᱵᱞᱚᱠ ᱛᱟᱦᱮᱱᱟ᱾ ᱱᱚᱣᱟ ᱠᱷᱟᱹᱛᱤᱨ ᱱᱚᱭᱦᱟᱴᱤ ᱨᱟᱱᱟᱜᱷᱟᱴ ᱥᱮᱠᱥᱚᱱ ᱨᱮ 44 ᱜᱚᱴᱮᱱ ᱤᱮᱢᱩ ᱞᱳᱠᱟᱞ ᱴᱨᱮᱱ ᱵᱟᱹᱛᱤᱞ ᱛᱟᱦᱮᱱᱟ᱾ ᱮᱰᱤᱞᱮᱰ ᱨᱮ ᱛᱮᱦᱮᱧ ICC T20 ᱵᱤᱥᱣᱚᱠᱟᱯ ᱥᱩᱯᱟᱨ 12 ᱨᱮᱭᱟᱜ ᱢᱮᱪ ᱨᱮ ᱱᱤᱣᱡᱤᱞᱮᱱᱰ ᱫᱚ 35 ᱨᱟᱱ ᱨᱮ ᱟᱭᱟᱨᱞᱮᱱᱰ ᱦᱟᱨᱟᱣ ᱠᱟᱛᱮ ᱯᱟᱹᱦᱤᱞ ᱫᱚᱞ ᱞᱮᱠᱟᱛᱮ ᱥᱮᱢᱤᱯᱷᱟᱭᱱᱟᱞ ᱨᱮᱭ ᱥᱮᱴᱮᱨ ᱟᱠᱟᱱᱟ᱾ ᱱᱤᱣᱡᱤᱞᱮᱱᱰ ᱯᱟᱹᱦᱤᱞ ᱨᱮ ᱵᱮᱴ ᱠᱟᱛᱮ 6 ᱩᱭᱠᱮᱴ ᱨᱮ 185 ᱠᱚ ᱨᱟᱱ ᱞᱮᱫ ᱛᱟᱦᱮᱱᱟ᱾ ᱛᱮᱞᱟᱨᱮ ᱟᱭᱟᱨᱞᱮᱱᱰ ᱫᱚ 9 ᱩᱭᱠᱮᱴ ᱛᱮ 150 ᱠᱚ ᱨᱟᱱ ᱫᱟᱲᱮᱭᱟᱫᱟ᱾ ᱛᱮᱦᱮᱧᱟᱜ ᱮᱴᱟᱜ ᱟᱨ ᱢᱤᱫᱴᱮᱱ ᱢᱮᱪ ᱨᱮ ᱚᱥᱴᱨᱮᱞᱤᱭᱟ ᱫᱚ ᱟᱯᱷᱜᱟᱱᱤᱥᱛᱟᱱ 4 ᱨᱟᱱ ᱛᱮᱭ ᱦᱟᱨᱟᱣ ᱟᱠᱟᱫᱮᱭᱟ᱾ ᱟᱯᱷᱜᱟᱱᱤᱥᱛᱟᱱ ᱫᱚ 164 ᱜᱮᱠᱚ ᱨᱟᱱ ᱫᱟᱲᱮᱭᱟᱜ ᱛᱟᱦᱮᱱᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱥᱟᱱᱛᱟᱲᱤ ᱟᱠᱷᱲᱟ ᱨᱮ ᱱᱤᱛᱚᱜ ᱟᱸᱡᱚᱢ ᱛᱟᱵᱚᱱ ᱯᱮ ᱧᱩᱛᱩᱢᱟᱱ ᱥᱮᱨᱮᱧ ᱨᱩᱥᱤᱠᱟ ᱨᱟᱢ ᱠᱤᱥᱠᱩ ᱥᱟᱶ ᱠᱩᱠᱞᱤ ᱨᱚᱯᱚᱲ᱾ ᱠᱩᱠᱞᱤ ᱨᱮᱫᱚ ᱨᱟᱵᱚᱱ ᱵᱟᱥᱠᱮ᱾ ᱥᱮᱨᱮᱧ ᱨᱩᱥᱤᱠᱟ ᱢᱟᱱᱚᱛᱟᱱ ᱨᱟᱢ ᱠᱤᱥᱠᱩᱣᱟᱜ ᱧᱩᱛᱩᱢ ᱥᱟᱶ ᱫᱚ ᱟᱭᱢᱟ ᱦᱚᱲᱟᱜ ᱜᱮ ᱠᱚᱢ ᱵᱮᱥᱤ ᱩᱯᱨᱩᱢ ᱦᱮᱱᱟᱜ ᱟᱠᱟᱫᱟ᱾ ᱟᱠᱟᱥᱵᱟᱱᱤ ᱠᱳᱞᱠᱟᱛᱟ ᱠᱮᱱᱫᱨᱚ ᱨᱮᱭᱟᱜ ᱥᱟᱱᱛᱟᱲᱤ ᱟᱠᱷᱲᱟ ᱨᱮ ᱛᱮᱦᱮᱧ ᱫᱚ ᱱᱮᱣᱛᱟ ᱠᱟᱛᱮᱫ ᱟᱹᱜᱩ ᱦᱩᱭ ᱟᱠᱟᱱᱟ᱾ ᱛᱮᱦᱮᱧ ᱫᱚ ᱟᱭᱟᱜ ᱠᱟᱛᱷᱟ ᱠᱚᱵᱚᱱ ᱟᱸᱡᱚᱢᱟ ᱟᱨ ᱤᱱᱟᱹ ᱥᱟᱶᱛᱮ ᱢᱤᱫ ᱵᱟᱨ ᱥᱮᱨᱮᱧ ᱦᱚᱸᱵᱚᱱ ᱟᱸᱡᱚᱢ ᱛᱚᱨᱟᱣᱟᱜᱼᱟ᱾ ᱠᱤᱥᱠᱩ ᱜᱚᱢᱠᱮ, ᱥᱟᱱᱛᱟᱲᱤ ᱟᱠᱷᱲᱟ ᱯᱟᱦᱴᱟ ᱠᱷᱚᱱ, ᱟᱞᱮ ᱯᱟᱦᱴᱟ ᱠᱷᱚᱱ ᱢᱟ ᱡᱚᱦᱟᱨ᱾ ᱦᱮᱸ, ᱤᱧ ᱥᱮᱡ ᱠᱷᱚᱱ ᱦᱚᱸ ᱟᱯᱮ ᱡᱚᱛᱚ ᱠᱚ ᱞᱟᱹᱜᱤᱫ ᱡᱚᱦᱟᱨ᱾ ᱟᱨ ᱚᱱᱟ ᱥᱟᱶᱛᱮ ᱫᱤᱥᱚᱢ ᱨᱮᱱ ᱜᱚᱜᱚ ᱵᱟᱵᱟ, ᱵᱚᱭᱦᱟ ᱢᱤᱥᱨᱟ ᱟᱨ ᱫᱩᱞᱟᱹᱲᱤᱭᱟᱹ ᱠᱚ ᱞᱟᱹᱜᱤᱫ ᱛᱮ ᱤᱧᱟᱹᱜ ᱠᱷᱟᱹᱱᱫᱽᱨᱤ ᱚᱱᱛᱚᱨ ᱠᱷᱚᱱ ᱫᱩᱞᱟᱹᱲ ᱥᱟᱸᱫᱮᱥ ᱟᱨ ᱡᱚᱦᱟᱨᱤᱧ ᱪᱟᱞ ᱟᱯᱮ ᱠᱟᱱᱟ᱾ ᱟᱭᱢᱟ ᱥᱮᱨᱢᱟ ᱫᱷᱩᱨᱤᱭᱟᱹ ᱥᱟᱱᱛᱟᱲᱤ ᱟᱠᱷᱲᱟ ᱠᱷᱚᱱ ᱟᱢᱟᱜ ᱥᱮᱨᱮᱧ ᱩᱪᱷᱟᱹᱱ ᱤᱫᱤᱜ ᱠᱟᱱᱟ, ᱱᱤᱛ ᱦᱚᱸ ᱩᱪᱷᱟᱹᱱᱚᱜ ᱠᱟᱱ ᱜᱮᱭᱟ, ᱦᱮᱸ ᱥᱮ? ᱦᱮᱸ, ᱦᱮᱸ, ᱩᱪᱷᱟᱹᱱᱚᱜ ᱠᱟᱱᱟ᱾ ᱦᱮᱸ, ᱩᱪᱷᱟᱹᱱᱚᱜ ᱠᱟᱱ ᱜᱮᱭᱟ᱾ ᱥᱮᱨᱮᱧ ᱠᱚ ᱟᱸᱡᱚᱢ ᱟᱠᱟᱫ ᱛᱟᱢᱟ, ᱢᱮᱱᱠᱷᱟᱱ ᱟᱢᱟᱜ ᱡᱤᱭᱚᱱ ᱠᱟᱛᱷᱟ ᱠᱚᱫᱚ ᱵᱟᱠᱚ ᱟᱸᱡᱚᱢ ᱟᱠᱟᱫ ᱛᱟᱢᱟ ᱛᱚ᱾ ᱦᱮᱸ᱾ ᱚᱱᱟᱛᱮ ᱡᱤᱭᱚᱱ ᱠᱟᱛᱷᱟ ᱥᱮᱫ ᱠᱷᱚᱱ ᱜᱮᱞᱟᱝ ᱮᱦᱚᱵ ᱤᱫᱤᱭᱟ᱾ ᱦᱮᱸ, ᱦᱮᱸ᱾ ᱟᱢᱟᱜ ᱡᱟᱱᱟᱢ ᱟᱛᱳ ᱫᱚ ᱚᱠᱟᱨᱮ ᱠᱟᱱᱟ? ᱟᱛᱳ ᱧᱩᱛᱩᱢ ᱫᱚ ᱠᱟᱱᱟ ᱫᱚᱜᱟᱹᱪᱷᱤ᱾ ᱱᱚᱣᱟ ᱫᱚ ᱫᱚᱠᱠᱷᱤᱱ ᱫᱤᱱᱟᱡᱽᱯᱩᱨ᱾ ᱯᱳᱥᱴ ᱚᱯᱷᱤᱥ ᱫᱚ ᱦᱩᱭᱩᱜ ᱠᱟᱱᱟ ᱵᱚᱲᱚ ᱠᱟᱥᱤᱯᱩᱨ᱾ ᱱᱤᱛᱚᱜ ᱟᱢᱟᱜ ᱩᱢᱮᱨ ᱛᱤᱱᱟᱹᱜ ᱛᱟᱢ? 59᱾ 59 ᱵᱚᱪᱷᱚᱨ᱾ ᱚᱠᱟᱨᱮᱢ ᱪᱟᱹᱠᱨᱤᱭᱟ? ᱤᱧ ᱫᱚ ᱥᱚᱨᱠᱟᱨᱤ ᱚᱯᱷᱤᱥ ᱨᱮ, ᱠᱳᱞᱠᱟᱛᱟ ᱨᱮᱜᱮ᱾ ᱦᱮᱸ, ᱱᱚᱣᱟ ᱫᱚ ᱵᱚᱱᱫᱚᱨ ᱠᱚ ᱢᱮᱛᱟᱜᱼᱟ ᱱᱮᱡ, ᱱᱚᱣᱟ ᱨᱮᱭᱟᱜ ᱢᱤᱫᱴᱮᱱ ᱚᱯᱷᱤᱥ ᱨᱮᱧ ᱠᱟᱹᱢᱤ ᱠᱟᱱᱟ᱾ ᱯᱟᱹᱦᱤᱞ ᱫᱚ ᱥᱟᱛᱨᱟᱜᱟᱹᱪᱷᱤ ᱨᱮ 28 ᱵᱚᱪᱷᱚᱨᱤᱧ ᱛᱟᱦᱮᱸ ᱠᱟᱱᱟ᱾ ᱤᱱᱟᱹ ᱛᱟᱭᱚᱢ ᱵᱮᱱᱰᱮᱞ ᱫᱚᱢ ᱪᱟᱞᱟᱣ ᱠᱟᱱᱟ᱾ ᱦᱩᱜᱽᱞᱤ ᱛᱮᱧ ᱪᱟᱞᱟᱣ ᱠᱟᱱᱟ᱾ ᱜᱮ ᱚᱲᱟᱜ ᱫᱩᱣᱟᱹᱨᱤᱧ ᱵᱮᱱᱟᱣ ᱠᱟᱫᱟ᱾ ᱥᱮᱨᱮᱧ ᱪᱟᱨᱪᱟ ᱡᱟᱦᱟᱸ ᱢᱚᱱ ᱨᱮ ᱟᱢ ᱚᱠᱟ ᱞᱮᱠᱟᱢ ᱟᱹᱭᱠᱟᱹᱣ ᱠᱮᱫ ᱛᱮ ᱡᱮ ᱵᱟᱝ ᱤᱧ ᱫᱚ ᱥᱮᱨᱮᱧ ᱦᱚᱧ ᱥᱮᱨᱮᱧᱟ, ᱦᱚᱸᱜᱼᱚ ᱱᱚᱣᱟ ᱫᱚ ᱚᱠᱟ ᱞᱮᱠᱟ ᱠᱟᱛᱮᱫ ᱦᱮᱡ ᱟᱫ ᱢᱮᱭᱟ? ᱟᱹᱰᱤ ᱠᱟᱹᱴᱤᱡ ᱩᱢᱮᱨ ᱠᱷᱚᱱ ᱜᱮ ᱥᱮᱨᱮᱧ ᱨᱮᱭᱟᱜ ᱢᱤᱫᱴᱮᱱ ᱟᱹᱰᱤ ᱠᱩᱥᱤᱧ ᱟᱹᱭᱠᱟᱹᱣᱟ ᱱᱮᱡ, ᱟᱨ ᱱᱚᱣᱟ ᱨᱮᱭᱟᱜ ᱠᱩᱨᱩᱢᱩᱴᱩ ᱛᱟᱦᱮᱸ ᱠᱟᱱ ᱛᱤᱧᱟᱹ᱾ ᱟᱢᱨᱮᱱ ᱠᱤ ᱡᱟᱦᱟᱸᱭ ᱜᱩᱨᱩ ᱠᱚ ᱚᱱᱠᱟᱱ ᱠᱚᱠᱚ ᱛᱟᱦᱮᱸ ᱠᱟᱱ ᱛᱟᱢᱟ ᱥᱮ ᱚᱱᱟ ᱫᱚ ᱵᱟᱝ? ᱤᱧ ᱨᱮᱱ ᱫᱚ ᱚᱱᱠᱟᱱ ᱜᱩᱨᱩ ᱫᱚ ᱵᱟᱝ, ᱢᱮᱱᱠᱷᱟᱱ ᱤᱧ ᱨᱮᱱ ᱜᱩᱨᱩ ᱫᱚ ᱟᱛᱳ ᱦᱚᱲ ᱠᱟᱱᱟ ᱠᱚ, ᱫᱤᱥᱚᱢ ᱦᱚᱲ ᱠᱟᱱᱟ ᱠᱚ᱾ ᱟᱛᱳ ᱠᱚᱨᱮ ᱠᱟᱨᱟᱢ ᱵᱤᱱᱛᱤ ᱠᱚ ᱦᱩᱭᱩᱜᱼᱟ ᱱᱮᱡ, ᱫᱟᱸᱥᱟᱭ ᱥᱚᱢᱚᱭ ᱫᱟᱸᱥᱟᱭ ᱥᱮᱨᱮᱧ ᱠᱚ, ᱦᱮᱸ, ᱵᱟᱯᱞᱟ ᱵᱤᱦᱟᱹ ᱠᱚᱨᱮ, ᱦᱮᱸ, ᱮᱱᱮᱡ ᱥᱮᱨᱮᱧ ᱠᱚ, ᱥᱚᱨᱦᱟᱭ ᱠᱚ ᱨᱮ, ᱪᱮᱫ ᱞᱮᱠᱟ ᱠᱚ ᱮᱱᱮᱡᱚᱜᱼᱟ, ᱥᱮᱨᱮᱧ ᱟᱠᱚ, ᱱᱚᱜᱼᱚ ᱱᱚᱣᱟ ᱜᱮ ᱟᱹᱰᱤ ᱢᱚᱱ, ᱱᱚᱜᱼᱚ ᱱᱚᱝᱠᱟ ᱵᱚᱞᱮ᱾ ᱦᱚᱸᱜᱼᱚ ᱱᱚᱝᱠᱟ ᱠᱟᱛᱮᱫ ᱜᱮ ᱟᱢ ᱫᱚ ᱟᱠᱟᱥᱵᱟᱱᱤ ᱨᱮ ᱡᱚᱠᱷᱚᱱ ᱱᱚᱰᱮ ᱠᱷᱚᱱ ᱟᱢᱟᱜ ᱥᱮᱨᱮᱧ ᱩᱪᱷᱟᱹᱱ ᱮᱦᱚᱵ ᱮᱱᱟ ᱛᱚ, ᱩᱱ ᱫᱚ ᱠᱳᱞᱠᱟᱛᱟ ᱨᱮ ᱪᱟᱹᱠᱨᱤᱢ ᱦᱮᱡ ᱟᱠᱟᱱᱟ ᱥᱮ ᱵᱟᱝ? ᱪᱟᱹᱠᱨᱤ ᱠᱟᱱ ᱛᱟᱦᱮᱸᱫ ᱜᱤᱭᱟᱹᱧ᱾ ᱟᱫᱚ ᱚᱰᱤᱥᱚᱱ ᱪᱮᱫ ᱞᱮᱠᱟ ᱠᱟᱛᱮ ᱱᱚᱰᱮᱢ ᱮᱢ ᱠᱮᱫᱟ? ᱦᱮᱸ, ᱱᱚᱰᱮ ᱚᱰᱤᱥᱚᱱ, ᱛᱚᱵᱮ ᱚᱱᱟ ᱞᱟᱦᱟᱨᱮ ᱢᱤᱫ ᱦᱚᱲ ᱤᱧᱟᱹᱜ ᱥᱮᱨᱮᱧ ᱮ ᱟᱸᱡᱚᱢ ᱞᱮᱫᱟ, ᱢᱤᱫᱴᱮᱱ ᱦᱩᱰᱤᱧ ᱦᱩᱰᱤᱧ ᱡᱟᱭᱜᱟ ᱨᱮᱧ ᱥᱮᱨᱮᱧᱮᱫ ᱠᱟᱱ ᱛᱟᱦᱮᱱᱟ, ᱯᱷᱟᱝᱥᱚᱱ ᱠᱳᱞᱠᱟᱛᱟ ᱨᱮ᱾ ᱟᱫᱚ ᱩᱱ ᱨᱮᱜᱮ ᱩᱱᱠᱩ ᱜᱮᱠᱚ ᱢᱮᱛᱟᱫᱤᱧᱟ, "ᱟᱢ ᱟᱠᱟᱥᱵᱟᱱᱤ ᱨᱮ ᱫᱚᱨᱠᱷᱟᱥᱛ ᱮᱢ ᱢᱮ᱾" ᱟᱨ ᱚᱱᱮᱧ ᱮᱢ ᱠᱮᱫᱟ ᱟᱨ ᱚᱰᱤᱥᱚᱱ ᱨᱮᱠᱚ ᱦᱚᱦᱚᱣᱟᱫᱤᱧᱟ, ᱟᱠᱟᱥᱵᱟᱱᱤ ᱨᱮ ᱠᱚ ᱦᱚᱦᱚᱣᱟᱫᱤᱧᱟ ᱥᱮᱨᱮᱧ, ᱚᱱᱠᱟ ᱯᱷᱮᱵᱽᱨᱩᱣᱟᱨᱤ, ᱢᱟᱨᱪ᱾ ᱯᱷᱮᱵᱽᱨᱩᱣᱟᱨᱤ 76 ᱨᱮᱱᱟᱜ, ᱯᱷᱮᱵᱽᱨᱩᱣᱟᱨᱤ, ᱢᱟᱨᱪ ᱥᱮᱫ ᱯᱳᱭᱞᱳ ᱟᱠᱷᱲᱟ ᱠᱷᱚᱱ ᱥᱮᱨᱮᱧ ᱩᱪᱷᱟᱹᱱᱚᱜ ᱠᱟᱱ ᱛᱟᱢᱟ᱾ ᱚᱱᱮ ᱡᱮ ᱩᱱ ᱯᱳᱭᱞᱳ ᱡᱟᱦᱟᱸᱢ ᱥᱮᱨᱮᱧ ᱠᱮᱫᱟ ᱛᱚ, ᱤᱱᱟᱹ ᱚᱠᱛᱚ ᱨᱮᱱᱟᱜ ᱚᱱᱟ ᱥᱮᱨᱮᱧ ᱜᱮ ᱢᱟᱥᱮ ᱛᱮᱦᱮᱧ ᱟᱸᱡᱚᱢ ᱟᱵᱚᱱ ᱢᱮ᱾ ᱦᱮᱸ, ᱩᱱ ᱨᱮᱫᱚ ᱥᱟᱛᱴᱤ ᱥᱮᱨᱮᱧ ᱤᱧ ᱥᱮᱨᱮᱧ ᱞᱮᱫᱟ᱾ ᱚᱱᱟ ᱠᱷᱚᱱ ᱢᱤᱫᱴᱮᱱ ᱥᱮᱨᱮᱧ ᱤᱧ ᱟᱸᱡᱚᱢ ᱟᱵᱚᱱ ᱠᱟᱱᱟ᱾ ᱯᱩᱨᱩᱵ ᱠᱷᱚᱱᱮ ᱦᱚᱭ ᱠᱮᱫᱟ, ᱡᱤᱯᱤᱨ ᱡᱤᱯᱤᱨ ᱫᱟᱜ ᱠᱮᱫᱟ, ᱠᱟᱢᱟᱱ ᱜᱳᱞᱟᱯ ᱫᱟᱨᱮ ᱥᱟᱜᱮᱱ ᱮᱱᱟ᱾ ᱯᱩᱨᱩᱵ ᱠᱷᱚᱱᱮ ᱦᱚᱭ ᱠᱮᱫᱟ, ᱡᱤᱯᱤᱨ ᱡᱤᱯᱤᱨ ᱫᱟᱜ ᱠᱮᱫᱟ, ᱠᱟᱢᱟᱱ ᱜᱳᱞᱟᱯ ᱫᱟᱨᱮ ᱥᱟᱜᱮᱱ ᱮᱱᱟ᱾ ᱰᱟᱹᱨ ᱫᱚ ᱡᱟᱹᱱᱩᱢ ᱟᱱᱟ, ᱥᱟᱠᱟᱢ ᱫᱚ ᱦᱟᱹᱨᱭᱟᱹᱲ ᱜᱮ, ᱵᱟᱦᱟᱭᱮᱱᱟ ᱜᱳᱞᱟᱯ, ᱵᱟᱦᱟᱭᱮᱱᱟ ᱜᱳᱞᱟᱯ ᱡᱮᱜᱮᱱ ᱡᱮᱜᱮᱱ᱾ ᱱᱚᱣᱟ ᱥᱮᱨᱮᱧ ᱫᱚ ᱤᱝᱨᱮᱡᱤ 1976 ᱥᱟᱞ ᱨᱮ ᱥᱟᱱᱛᱟᱲᱤ ᱟᱠᱷᱲᱟ ᱠᱷᱚᱱ ᱯᱳᱭᱞᱳ ᱯᱳᱭᱞᱳ ᱩᱪᱷᱟᱹᱱ ᱞᱮᱱᱟ᱾ ᱩᱪᱷᱟᱹᱱ ᱮᱱᱟ᱾ ᱛᱮᱦᱮᱧ ᱡᱩᱫᱤ ᱡᱟᱦᱟᱸᱭ ᱥᱟᱱᱛᱟᱲᱤ ᱟᱠᱷᱲᱟ ᱨᱮᱱᱟᱜ ᱱᱚᱣᱟ ᱯᱨᱳᱜᱨᱟᱢ ᱠᱚ ᱟᱸᱡᱚᱢᱮᱫᱟ, ᱛᱟᱦᱚᱞᱮ ᱛᱮᱦᱮᱧ ᱠᱚ ᱫᱤᱥᱟᱹᱭᱮᱫᱟ ᱨᱟᱢ ᱠᱤᱥᱠᱩᱣᱟᱜ ᱡᱟᱦᱟᱸ ᱠᱟᱱᱛᱟ ᱨᱮᱱᱟᱜ ᱡᱟᱦᱟᱸ ᱠᱟᱹᱢᱤ ᱠᱟᱱᱟ, ᱚᱱᱟ ᱤᱱᱠᱟᱹ ᱜᱮ ᱢᱚᱱᱮ ᱦᱚᱭ ᱟᱸᱡᱚᱢᱚᱜ ᱠᱟᱱ ᱞᱮᱠᱟ ᱵᱩᱡᱷᱟᱹᱜ ᱠᱟᱱᱟ᱾ ᱥᱴᱮᱡᱽ ᱠᱚᱨᱮ ᱫᱚ ᱛᱟᱦᱚᱞᱮᱢ ᱯᱨᱳᱜᱨᱟᱢ ᱟᱠᱟᱫᱟ ᱥᱮ ᱵᱟᱝ? ᱱᱩᱱᱟᱹᱜ ᱤᱧ ᱯᱨᱳᱜᱨᱟᱢ ᱟᱠᱟᱫ ᱦᱟᱱᱮ ᱵᱟᱦᱨᱮ ᱠᱚᱨᱮ, ᱟᱹᱰᱤ ᱩᱛᱟᱹᱨ ᱡᱟᱭᱜᱟᱧ ᱪᱟᱞᱟᱣ ᱠᱟᱱᱟ᱾ ᱞᱮᱠᱷᱟ ᱛᱮᱫᱚ ᱮᱱᱛᱮᱫ ᱵᱟᱹᱧ ᱢᱩᱪᱟᱹᱫ ᱦᱚᱫ ᱫᱟᱲᱮᱭᱟᱜᱼᱟ, ᱟᱹᱰᱤ ᱩᱛᱟᱹᱨ ᱥᱚᱢᱚᱭ ᱞᱟᱜᱟᱜᱼᱟ ᱮᱱᱮ ᱞᱟᱹᱭ ᱛᱮ ᱥᱮᱱ ᱞᱮᱱᱠᱷᱟᱱ ᱫᱚ᱾ ᱨᱮᱰᱤᱭᱳ ᱠᱷᱚᱱ ᱯᱳᱭᱞᱳ ᱥᱮᱨᱮᱧ ᱩᱪᱷᱟᱹᱱ ᱛᱟᱭᱚᱢ ᱜᱮ ᱠᱤ ᱟᱢ ᱥᱴᱮᱡᱽ ᱯᱨᱳᱜᱨᱟᱢ ᱮᱢ ᱪᱟᱞᱟᱜ ᱠᱟᱱᱟ ᱥᱮ ᱚᱱᱟ ᱞᱟᱦᱟ ᱨᱮᱦᱚᱸᱢ ᱪᱟᱞᱟᱣ? ᱚᱱᱟ ᱞᱟᱦᱟ ᱨᱮᱫᱚ ᱵᱟᱹᱧ ᱪᱟᱞᱟᱣ ᱠᱟᱱᱟ᱾ ᱢᱟᱱᱮ ᱫᱤᱥᱚᱢ ᱦᱚᱲ ᱨᱮᱰᱤᱭᱳ ᱨᱮ ᱡᱚᱠᱷᱚᱱ ᱟᱢᱟᱜ ᱥᱮᱨᱮᱧ ᱠᱚ ᱟᱸᱡᱚᱢ ᱠᱮᱫ ᱛᱟᱢᱟ? ᱟᱸᱡᱚᱢ ᱠᱮᱫ ᱛᱤᱧᱟᱹ᱾ ᱯᱳᱭᱞᱳ ᱢᱟᱱᱮ ᱠᱚ ᱦᱚᱦᱚᱣᱟᱫᱤᱧᱟ ᱱᱟᱭᱤᱴ ᱯᱨᱳᱜᱨᱟᱢ, ᱟᱥᱟᱱᱥᱳᱞ ᱪᱤᱱᱟᱹ ᱠᱩᱲᱤ, ᱱᱚᱣᱟ ᱫᱚ ᱵᱟᱹᱧ ᱦᱤᱲᱤᱧᱟ᱾ ᱨᱟᱢ ᱠᱤᱥᱠᱩ ᱱᱟᱭᱤᱴ ᱯᱨᱳᱜᱨᱟᱢ ᱦᱩᱭ ᱞᱮᱱᱟ᱾ ᱟᱥᱟᱢ ᱦᱚᱸᱧ ᱪᱟᱞᱟᱣ ᱠᱟᱱᱟ᱾ ᱡᱷᱟᱲᱠᱷᱚᱸᱰ, ᱱᱤᱛᱚᱜ ᱡᱷᱟᱲᱠᱷᱚᱸᱰ, ᱦᱮᱸ, ᱵᱤᱦᱟᱨ, ᱟᱨ ᱵᱤᱦᱟᱨ, ᱞᱩᱜᱩ ᱵᱩᱨᱩ ᱦᱚᱸᱧ ᱪᱟᱞᱟᱣ ᱠᱟᱱᱟ᱾ ᱠᱳᱞᱠᱟᱛᱟ ᱨᱮᱦᱚᱸ ᱛᱚᱢ ᱯᱨᱳᱜᱨᱟᱢ ᱟᱠᱟᱫᱟ? ᱦᱮᱸ, ᱠᱳᱞᱠᱟᱛᱟ ᱨᱮᱦᱚᱸᱧ ᱯᱨᱳᱜᱨᱟᱢ ᱟᱠᱟᱫᱟ᱾ ᱚᱱᱮ ᱡᱮ ᱩᱱ ᱡᱟᱭᱜᱟ ᱨᱮ ᱯᱨᱳᱜᱨᱟᱢ ᱪᱟᱞᱟᱣ ᱠᱟᱛᱮ, ᱦᱮᱸ, ᱟᱢ ᱚᱠᱟ ᱞᱮᱠᱟᱢ ᱟᱹᱭᱠᱟᱹᱣ ᱠᱟᱫᱟ? ᱪᱮᱫ ᱞᱮᱠᱟᱢ ᱵᱩᱡᱷᱟᱹᱣ ᱠᱟᱫᱟ? ᱵᱟᱨᱭᱟ ᱡᱟᱭᱜᱟ ᱨᱮᱭᱟᱜ ᱵᱟᱹᱧ ᱦᱤᱲᱤᱧ ᱫᱟᱲᱮᱭᱟᱜᱼᱟ᱾ ᱢᱤᱫᱴᱮᱱ ᱫᱚ ᱦᱩᱭᱩᱜ ᱠᱟᱱᱟ ᱡᱷᱟᱲᱠᱷᱚᱸᱰ ᱫᱤᱥᱚᱢ, ᱚᱱᱟ ᱫᱚ ᱡᱚᱜᱽ ᱯᱟᱦᱟᱲᱤ ᱠᱚ ᱢᱮᱛᱟᱜᱼᱟ᱾ ᱚᱱᱮ ᱯᱨᱳᱜᱨᱟᱢ ᱦᱩᱭᱱᱟ, ᱦᱮᱸ, ᱜᱚᱴᱟ ᱧᱤᱫᱟᱹ ᱨᱮᱭᱟᱜ ᱛᱟᱦᱮᱸ ᱠᱟᱱᱟ, ᱴᱷᱟᱹᱱ ᱨᱟᱵᱟᱝ ᱛᱟᱦᱮᱸ ᱠᱟᱱᱟ, ᱨᱮᱭᱟᱲ᱾ ᱟᱪᱪᱷᱟ᱾ ᱦᱮᱸ, ᱟᱫᱚ ᱚᱱᱟ ᱯᱨᱳᱜᱨᱟᱢ ᱨᱮ 10,500, 11,000 ᱞᱮᱠᱟ ᱦᱚᱲ ᱠᱚ ᱛᱟᱦᱮᱸ ᱠᱟᱱᱟ᱾ ᱜᱳᱞᱢᱟᱞ ᱧᱚᱜ ᱠᱮᱫᱟ ᱠᱚ᱾ ᱱᱚᱣᱟ ᱫᱚ ᱢᱤᱫᱴᱮᱱ ᱥᱤᱞᱯᱤ ᱠᱚ ᱨᱟᱠᱟᱵ ᱞᱮᱫᱮᱭᱟ᱾ ᱟᱪᱪᱷᱟ᱾ ᱟᱫᱚ ᱩᱱᱤᱭᱟᱜ ᱥᱮᱨᱮᱧ ᱫᱚ ᱵᱟᱠᱚ ᱠᱩᱥᱤᱭᱟᱛᱟᱭ ᱠᱟᱱᱟ᱾ ᱟᱫᱚ ᱚᱱᱮ ᱠᱚ ᱪᱟᱯᱟᱫ ᱠᱚ ᱫᱷᱩᱨᱟᱹᱣ ᱮᱱᱟ᱾ ᱚᱱᱟ ᱛᱟᱭᱚᱢ ᱤᱧ ᱠᱚ ᱨᱟᱠᱟᱵ ᱠᱤᱫᱤᱧᱟ᱾ ᱨᱟᱠᱟᱵ ᱠᱤᱫᱤᱧ ᱠᱷᱟᱱ ᱤᱧ ᱦᱚᱸ ᱛᱷᱚᱲᱟ ᱠᱚ ᱵᱚᱛᱚᱨ ᱠᱚ ᱩᱫᱩᱜ ᱟᱹᱧ ᱠᱟᱱᱟ, ᱴᱷᱮᱸᱜᱟ ᱠᱚ᱾ ᱥᱮᱨᱮᱧ ᱤᱧ ᱮᱦᱚᱵ ᱠᱮᱫᱟ᱾ ᱪᱮᱫ ᱞᱮᱠᱟᱱᱟᱜ ᱥᱮᱨᱮᱧ ᱞᱮᱠᱚ ᱠᱷᱟᱱ ᱩᱱᱠᱩ ᱠᱚ ᱠᱩᱥᱤᱜᱼᱟ᱾ ᱦᱳᱭ, ᱚᱱᱮᱧ ᱥᱮᱨᱮᱧ ᱤᱧ ᱫᱷᱩᱨᱟᱹᱣ ᱮᱱᱟ ᱢᱤᱫᱴᱮᱱ, ᱟᱢᱟᱜ ᱢᱩᱴᱷᱟᱹᱱ ᱫᱩᱞᱟᱹᱲ ᱵᱩᱞ ᱵᱟᱦᱟ ᱡᱚᱵᱟ ᱵᱟᱦᱟ, ᱫᱩᱞᱟᱹᱲᱤᱭᱟᱹ ᱦᱚᱲᱢᱚ ᱡᱟᱹᱞᱤ ᱠᱟᱭᱨᱟ᱾ ᱟᱢᱟᱜ ᱢᱩᱴᱷᱟᱹᱱ ᱫᱩᱞᱟᱹᱲ ᱵᱩᱞ ᱵᱟᱦᱟ ᱡᱚᱵᱟ ᱵᱟᱦᱟ, ᱫᱩᱞᱟᱹᱲᱤᱭᱟᱹ ᱦᱚᱲᱢᱚ ᱡᱟᱹᱞᱤ ᱠᱟᱭᱨᱟ᱾ ᱵᱟᱝ ᱵᱟᱪᱷᱟᱧ ᱧᱮᱞ ᱢᱮᱭᱟ, ᱢᱚᱱᱮ ᱵᱟᱪᱷᱟᱧ ᱵᱟᱹᱲᱤᱡᱟ, ᱵᱟᱭᱤᱧ ᱯᱟᱸᱡᱟ ᱢᱮᱭᱟ ᱡᱤᱣᱤ ᱦᱤᱨᱫᱟᱹᱱ᱾ ᱵᱟᱝ ᱵᱟᱪᱷᱟᱧ ᱧᱮᱞ ᱢᱮᱭᱟ, ᱢᱚᱱᱮ ᱵᱟᱪᱷᱟᱧ ᱵᱟᱹᱲᱤᱡᱟ, ᱵᱟᱭᱤᱧ ᱯᱟᱸᱡᱟ ᱢᱮᱭᱟ ᱡᱤᱣᱤ ᱦᱤᱨᱫᱟᱹᱱ᱾ ᱦᱮᱸ, ᱟᱨ ᱚᱱᱟ ᱟᱨ ᱢᱤᱫᱴᱮᱡ ᱞᱟᱹᱞᱟᱹᱭ ᱥᱟᱱᱟᱭᱮᱫᱤᱧ ᱠᱟᱱᱟ, ᱱᱚᱣᱟ ᱦᱚᱸ ᱟᱹᱰᱤ ᱢᱟᱨᱟᱝ ᱤᱧᱟᱹᱜ ᱫᱚ ᱢᱚᱱᱮᱨᱮ ᱫᱟᱜᱽ ᱞᱟᱜᱟᱣ ᱟᱠᱟᱱ ᱛᱤᱧᱟᱹ᱾ ᱩᱱ ᱦᱤᱞᱳᱜ ᱱᱚᱝᱠᱟ ᱜᱮ ᱨᱮᱭᱟᱲ ᱛᱟᱦᱮᱸ ᱠᱟᱱᱟ, ᱩᱱᱠᱩ ᱵᱚᱭᱮᱥᱟᱱ ᱠᱚ, ᱩᱢᱮᱨᱟᱱ ᱠᱚ, ᱩᱱᱠᱩ ᱫᱚ ᱚᱱᱟ ᱥᱴᱮᱡᱽ ᱵᱟᱠᱚ ᱪᱟᱞᱟᱣ ᱫᱟᱲᱮᱭᱟᱫᱟ᱾ ᱟᱪᱪᱷᱟ᱾ ᱨᱮᱭᱟᱲ ᱪᱷᱚᱴ ᱛᱮ᱾ ᱟᱫᱚ ᱩᱱᱠᱩ ᱫᱚ ᱫᱚᱥᱟᱨ ᱦᱤᱞᱳᱜ ᱡᱚᱠᱷᱚᱱ ᱥᱤᱧ ᱪᱟᱸᱫᱚᱭ ᱨᱟᱠᱟᱵ ᱮᱱᱟ, ᱩᱱ ᱥᱚᱢᱚᱭ ᱠᱚ ᱪᱟᱞᱟᱣ ᱮᱱᱟ᱾ ᱪᱟᱞᱟᱣ ᱠᱟᱛᱮ ᱚᱸᱰᱮᱱᱤᱡ ᱥᱮᱠᱨᱮᱴᱟᱨᱤ ᱠᱚ ᱢᱮᱛᱟᱭ ᱠᱟᱱᱟ, "ᱢᱟᱦᱟᱥᱚᱭ, ᱢᱟ ᱩᱱᱤ ᱢᱟᱱᱚᱛᱟᱱ ᱦᱚᱲ ᱢᱤᱫ ᱜᱷᱟᱹᱲᱤ ᱦᱚᱦᱚ ᱟᱹᱜᱩᱭᱮᱢ, ᱧᱮᱞᱮᱭᱟᱞᱮ᱾" 8, 9, 10 ᱡᱚᱱ ᱞᱮᱠᱟ ᱠᱚ ᱛᱟᱦᱮᱸ ᱠᱟᱱᱟ, ᱩᱱᱠᱩ ᱵᱚᱭᱮᱥᱟᱱ ᱠᱚ, ᱩᱢᱮᱨᱟᱱ ᱠᱚ᱾ "ᱮ ᱵᱟᱹᱵᱩ, ᱟᱞᱮ ᱫᱚ ᱱᱚᱝᱠᱟ ᱨᱮᱭᱟᱲ ᱨᱟᱵᱟᱝ ᱤᱭᱟᱹᱛᱮ ᱵᱟᱞᱮ ᱦᱮᱡ ᱫᱟᱲᱮᱭᱟᱫᱟ, ᱚᱱᱟ ᱤᱭᱟᱹᱛᱮ ᱛᱮᱦᱮᱧ ᱞᱮ ᱦᱮᱡ ᱠᱟᱱᱟ ᱟᱢ ᱧᱮᱞ ᱢᱮ ᱞᱟᱹᱜᱤᱫ᱾" ᱟᱨ ᱱᱚᱜᱼᱚ ᱱᱚᱝᱠᱟ ᱠᱚ ᱛᱩᱱᱩᱢ ᱧᱚᱜᱟᱹᱧ ᱠᱟᱱᱟ, ᱛᱤ ᱱᱚᱝᱠᱟ ᱦᱚᱲᱢᱚ ᱠᱚ ᱛᱩᱱᱩᱢ ᱧᱚᱜᱟᱹᱧ ᱠᱟᱱᱟ᱾ ᱟᱫᱚ ᱱᱚᱝᱠᱟᱣᱟᱹᱧ ᱠᱟᱱᱟ ᱠᱚ, "ᱢᱟᱥᱮ ᱵᱟᱹᱵᱩ, ᱢᱤᱫᱴᱮᱱ ᱥᱮᱨᱮᱧ ᱟᱸᱡᱚᱢ ᱟᱞᱮ ᱢᱮ᱾" ᱱᱚᱝᱠᱟᱧ ᱥᱮᱨᱮᱧ ᱠᱮᱫᱟ᱾ ᱥᱤᱥᱤᱨ ᱡᱟᱹᱢᱤᱧ ᱫᱚ ᱥᱮᱨᱢᱟ ᱵᱟᱵᱟ, ᱡᱟᱱᱟᱢ ᱫᱟᱛᱟ ᱫᱚ ᱱᱟᱭᱚ ᱵᱟᱵᱟ᱾ ᱵᱟᱵᱩᱱ ᱵᱮᱜᱟᱨ ᱠᱤᱱᱟᱹ ᱡᱟᱱᱟᱢ ᱫᱟᱛᱟ, ᱵᱟᱵᱩᱱ ᱨᱩᱦᱮᱱ ᱠᱤᱱᱟᱹ ᱛᱚᱣᱟ ᱫᱟᱨᱮ, ᱧᱮᱞ ᱠᱤᱱ ᱵᱩᱱ ᱡᱚᱛᱚ ᱠᱚᱛᱮ, ᱜᱩᱡᱩᱜ ᱜᱩᱨᱩ ᱨᱮᱵᱩᱱ ᱡᱚᱛᱚᱱ ᱠᱤᱱᱟᱹ᱾ ᱴᱷᱤᱠ ᱠᱚ ᱠᱩᱥᱤᱭᱮᱱᱟ ᱩᱱᱠᱩ ᱮᱠᱟᱞᱛᱮ᱾ ᱟᱨ ᱢᱤᱫᱴᱮᱱ ᱚᱵᱷᱤᱜᱽᱜᱚᱛᱟ, ᱚᱱᱟ ᱦᱚᱸ ᱵᱟᱹᱧ ᱦᱤᱲᱤᱧᱟ ᱱᱮ, ᱟᱥᱟᱢ ᱫᱤᱥᱚᱢ ᱠᱚ ᱤᱫᱤ ᱞᱤᱫᱤᱧᱟ᱾ ᱟᱪᱪᱷᱟ᱾ ᱦᱮᱸ, ᱚᱱᱟ ᱫᱚ ᱦᱩᱭᱩᱜ ᱠᱟᱱᱟ ᱜᱚᱸᱥᱟᱭ ᱜᱟᱶ᱾ ᱤᱧ ᱨᱟᱢ ᱠᱤᱥᱠᱩ ᱠᱟᱹᱱᱟᱹᱧ, ᱢᱤᱫᱴᱮᱱ ᱩᱱ ᱢᱟᱨᱟᱝ ᱢᱟᱱᱚᱛᱟᱱ ᱢᱮᱱᱛᱮ ᱩᱱᱠᱩ ᱫᱚᱠᱚ ᱱᱮᱣᱛᱟ ᱤᱫᱤ ᱠᱟᱫᱤᱧᱟ᱾ ᱡᱟᱶᱟᱭ ᱠᱚᱲᱟ ᱪᱮᱫ ᱞᱮᱠᱟ ᱠᱚ ᱫᱟᱨᱟᱢ ᱠᱚᱣᱟ ᱵᱟᱯᱞᱟ ᱵᱤᱦᱟᱹ ᱨᱮ, ᱚᱱᱮ ᱚᱱᱠᱟ ᱤᱧ ᱫᱚᱠᱚ ᱫᱟᱨᱟᱢ ᱠᱤᱫᱤᱧᱟ᱾ ᱮᱠᱟᱞ ᱯᱟᱹᱦᱤᱞ ᱨᱮᱜᱮ ᱠᱚ ᱦᱮᱡ ᱮᱱᱟ, ᱮᱠᱟᱞ ᱛᱮ ᱥᱤᱧ ᱥᱟᱫᱚᱢ ᱮᱱᱮᱡ᱾ ᱦᱮᱸ, ᱰᱮᱰᱮ ᱠᱩᱪᱮ, ᱰᱮᱰᱮ ᱠᱩᱪᱮ ᱥᱤᱧ ᱥᱟᱫᱚᱢ ᱮᱱᱮᱡ ᱠᱚ ᱫᱷᱩᱨᱟᱹᱣ ᱮᱱᱟ ᱤᱧ ᱥᱟᱢᱟᱝ ᱨᱮ᱾ ᱡᱟᱸᱜᱟ ᱠᱚ ᱟᱹᱨᱩᱵ ᱠᱤᱫᱤᱧᱟ, ᱵᱟᱦᱟ ᱢᱟᱞᱟ ᱠᱚᱛᱮ ᱠᱚ ᱵᱚᱨᱚᱱ ᱠᱤᱫᱤᱧᱟ᱾ ᱟᱨ ᱮᱠᱟᱞ ᱛᱮ ᱚᱱᱠᱟ ᱠᱚ ᱩᱫᱩᱜ ᱠᱚ ᱫᱷᱩᱨᱟᱹᱣ ᱮᱱᱟ ᱥᱤᱧ ᱥᱟᱫᱚᱢ ᱮᱱᱮᱡ᱾ ᱤᱱᱟᱹ ᱠᱟᱛᱮ ᱩᱱᱠᱩ ᱠᱚ ᱨᱟᱠᱟᱵ ᱮᱱᱟ ᱦᱚᱨ ᱨᱮ᱾ ᱤᱱᱟᱹ ᱛᱟᱭᱚᱢ ᱨᱮᱠᱚ ᱰᱷᱚᱞ, ᱴᱟᱢᱟᱠ, ᱨᱟᱦᱟᱲ, ᱰᱮᱰᱮᱝ ᱠᱩᱪᱟᱹᱝ, ᱰᱮᱰᱮᱝ ᱠᱩᱪᱟᱹᱝ, ᱰᱷᱮᱧᱟᱝ ᱠᱩᱪᱟᱹᱝ, ᱰᱮᱰᱮᱝ ᱠᱩᱪᱟᱹᱝ᱾ ᱱᱚᱜᱼᱚ ᱱᱚᱣᱟ ᱮᱠᱟᱞ ᱩᱱᱠᱩ ᱢᱤᱫ ᱟᱹᱵᱤᱲ ᱮᱠᱟᱞ ᱠᱚ ᱮᱱᱮᱡ ᱠᱚ ᱫᱷᱩᱨᱟᱹᱣ ᱮᱱᱟ ᱤᱧ ᱥᱟᱢᱟᱝ ᱨᱮ᱾ ᱤᱱᱟᱹ ᱠᱟᱛᱮ ᱮᱠᱟᱞ ᱯᱟᱹᱧᱪᱤ ᱯᱟᱲᱦᱟᱴ ᱵᱟᱸᱫᱮ ᱠᱩᱲᱤ ᱠᱚ ᱛᱟᱦᱮᱸ ᱠᱟᱱᱟ᱾ ᱛᱩᱢᱫᱟᱜ ᱴᱟᱢᱟᱠ ᱰᱨᱮᱥ, ᱩᱱᱠᱩ ᱦᱚᱸ ᱞᱚᱴᱟ ᱠᱚ ᱫᱤᱯᱤᱞ ᱠᱟᱜᱼᱟ, ᱟᱹᱰᱤ ᱢᱚᱡᱽ ᱞᱚᱴᱟ ᱠᱚ ᱥᱟᱡᱟᱣ ᱠᱟᱜᱼᱟ᱾ ᱟᱨ ᱥᱚᱨᱦᱟᱭ ᱮᱱᱮᱡ ᱠᱚ ᱫᱷᱩᱨᱟᱹᱣ ᱮᱱᱟ ᱤᱧ ᱥᱟᱢᱟᱝ ᱨᱮ᱾ ᱦᱮᱸ, ᱟᱫᱚ ᱩᱱᱨᱮ ᱤᱧ ᱢᱚᱱᱮ ᱢᱚᱱᱮ ᱛᱤᱧ ᱠᱩᱠᱞᱤᱜ ᱠᱟᱱᱟ, ᱠᱷᱟᱹᱱᱫᱽᱨᱤ ᱚᱱᱛᱚᱨ ᱠᱷᱚᱱᱤᱧ ᱠᱩᱞᱤᱜ ᱠᱟᱱᱟ, ᱥᱟᱹᱨᱤᱜᱮ ᱩᱱᱠᱩ ᱴᱷᱮᱱ ᱤᱧ ᱫᱚ ᱞᱮᱠ ᱢᱟᱱ ᱦᱚᱲ ᱠᱟᱹᱱᱟᱹᱧ? ᱱᱚᱜᱼᱚ ᱱᱚᱝᱠᱟ ᱠᱟᱛᱮ ᱠᱚ ᱫᱟᱨᱟᱢ ᱤᱫᱤᱧ ᱠᱟᱱᱟ᱾ ᱱᱚᱜᱼᱚ ᱱᱚᱣᱟ ᱫᱚ ᱢᱤᱫᱴᱮᱱ ᱟᱹᱰᱤ ᱢᱟᱨᱟᱝ ᱫᱤᱥᱟᱹᱭ ᱨᱮᱭᱟᱜ ᱵᱚᱞᱮ ᱤᱧ ᱞᱟᱹᱜᱤᱫ ᱛᱮ᱾ ᱠᱮᱥᱮᱴ ᱟᱨ ᱥᱮᱨᱮᱧ ᱯᱩᱛᱷᱤ ᱠᱚ ᱚᱱᱟ ᱠᱚᱢ ᱩᱰᱩᱠ ᱟᱠᱟᱫ? ᱦᱮᱸ, ᱯᱩᱱᱭᱟ ᱠᱮᱥᱮᱴ ᱤᱧ ᱩᱰᱩᱠ ᱞᱮᱫᱟ᱾ ᱪᱮᱫ ᱧᱩᱛᱩᱢ ᱚᱱᱟ ᱠᱚᱫᱚ? ᱯᱟᱹᱧᱪᱤ ᱫᱟᱹᱥᱤ, ᱦᱤᱯᱤᱲ ᱦᱤᱯᱤᱲ, ᱡᱤᱣᱤ ᱥᱟᱨᱮᱲ, ᱟᱨ ᱢᱤᱫᱴᱮᱱ ᱫᱚ ᱡᱤᱭᱚᱱ ᱢᱟᱞᱟ᱾ ᱯᱩᱛᱷᱤ ᱫᱚ ᱚᱱᱠᱟᱱᱟᱜ? ᱯᱩᱛᱷᱤ ᱫᱚ ᱵᱟᱹᱧ ᱩᱰᱩᱠ ᱠᱟᱜᱼᱟ ᱱᱮ, ᱵᱚᱞᱮᱧ ᱩᱰᱩᱠᱟ᱾ ᱥᱮᱨᱮᱧ ᱯᱩᱛᱷᱤ᱾ ᱟᱭᱢᱟ ᱥᱮᱨᱢᱟ ᱫᱷᱩᱨᱤᱭᱟᱹ ᱟᱢ ᱥᱟᱱᱛᱟᱲᱤ ᱟᱠᱷᱲᱟ ᱠᱷᱚᱱᱮᱢ ᱥᱮᱨᱮᱧ ᱮᱫᱟ ᱛᱚ, ᱡᱟᱦᱟᱸ ᱥᱟᱸᱫᱮᱥ ᱫᱤᱥᱚᱢ ᱦᱚᱲ ᱥᱮᱨᱮᱧ ᱛᱟᱞᱟᱛᱮᱢ ᱪᱟᱞ ᱟᱠᱚ ᱠᱟᱱᱟ᱾ ᱥᱮᱨᱮᱧ ᱫᱚ ᱟᱭᱢᱟ ᱜᱮᱵᱚᱱ ᱥᱮᱨᱮᱧᱟ, ᱢᱮᱱᱠᱷᱟᱱ ᱥᱮᱨᱮᱧ ᱛᱟᱞᱟ ᱛᱮᱦᱚᱸ ᱟᱹᱰᱤ ᱢᱚᱡᱽ ᱢᱮᱥᱮᱡᱽ ᱥᱮ ᱥᱟᱸᱫᱮᱥ ᱵᱚᱱ ᱮᱢ ᱫᱟᱲᱮᱭᱟᱜᱼᱟ᱾ ᱚᱞᱚᱜ ᱯᱟᱲᱦᱟᱜ ᱥᱮᱫ ᱠᱟᱛᱮ ᱟᱹᱰᱤ ᱵᱚᱱ ᱛᱟᱭᱱᱚᱢ ᱜᱮᱭᱟ᱾ ᱛᱟᱭᱱᱚᱢ ᱜᱮᱭᱟ᱾ ᱱᱚᱣᱟ ᱪᱮᱛᱟᱱ ᱨᱮᱦᱚᱸ ᱤᱧ ᱫᱚ ᱚᱞᱚᱜ ᱪᱤᱠᱟᱹ ᱛᱮᱵᱚᱱ ᱪᱮᱫᱟ, ᱪᱤᱠᱟᱹ ᱛᱮᱵᱚᱱ ᱞᱟᱦᱟᱜᱼᱟ, ᱚᱱᱟ ᱠᱚ ᱪᱮᱛᱟᱱ ᱨᱮᱦᱚᱸᱧ ᱥᱮᱨᱮᱧ ᱟᱠᱟᱫ ᱱᱮ᱾ ᱥᱟᱱᱛᱟᱞ ᱵᱚᱭᱦᱟ ᱫᱚ ᱟᱹᱰᱤ ᱵᱚᱱ ᱥᱟᱸᱜᱮᱭᱟ, ᱜᱚᱴᱟ ᱫᱤᱥᱚᱢ ᱨᱮᱵᱚᱱ ᱯᱟᱥᱱᱟᱣ ᱟᱠᱟᱱ᱾ ᱥᱟᱱᱛᱟᱞ ᱵᱚᱭᱦᱟ ᱫᱚ ᱟᱹᱰᱤ ᱵᱚᱱ ᱥᱟᱸᱜᱮᱭᱟ, ᱜᱚᱴᱟ ᱫᱤᱥᱚᱢ ᱨᱮᱵᱚᱱ ᱯᱟᱥᱱᱟᱣ ᱟᱠᱟᱱ᱾ ᱚᱞᱚᱜ ᱵᱮᱜᱚᱨ ᱛᱮ, ᱟᱹᱠᱤᱞ ᱵᱮᱜᱚᱨ ᱛᱮ, ᱛᱟᱲᱟᱢ ᱞᱟᱦᱟᱭ ᱨᱮᱵᱚᱱ, ᱛᱟᱲᱟᱢ ᱞᱟᱦᱟᱭ ᱨᱮᱵᱚᱱ ᱛᱟᱭᱱᱚᱢ ᱟᱠᱟᱱ᱾ ᱦᱮᱸ, ᱱᱚᱣᱟ ᱥᱮᱨᱮᱧ ᱫᱚ ᱡᱤᱞᱤᱧ ᱜᱮᱛᱤᱧᱟ, ᱟᱨᱦᱚᱸ ᱞᱟᱹᱞᱟᱹᱭ ᱛᱮᱭᱟᱜ, ᱪᱤᱠᱟᱹᱛᱮ ᱚᱞᱚᱜ ᱯᱟᱲᱦᱟᱜ ᱵᱚᱱ ᱪᱮᱫᱟ, ᱚᱱᱟ ᱪᱮᱛᱟᱱ ᱨᱮ᱾ ᱥᱮᱨᱮᱧ ᱛᱟᱞᱟ ᱛᱮᱦᱚᱸ ᱟᱢ ᱦᱚᱸ ᱚᱱᱟ ᱥᱟᱸᱫᱮᱥ ᱫᱤᱥᱚᱢ ᱦᱚᱲ ᱴᱷᱮᱱ ᱮᱢ ᱵᱩᱡᱷᱟᱹᱣ ᱟᱠᱟᱫ ᱢᱮᱭᱟ᱾ ᱱᱤᱛᱚᱜ ᱱᱟᱦᱟᱜ ᱥᱮᱨᱮᱧ ᱦᱚᱸ ᱟᱵᱚ ᱛᱟᱞᱟᱨᱮ ᱵᱚᱞᱚ ᱦᱮᱡ ᱟᱠᱟᱱᱟ ᱛᱚ᱾ ᱱᱟᱦᱟᱜ ᱠᱚᱲᱟ ᱜᱤᱫᱽᱨᱟᱹ, ᱠᱩᱲᱤ ᱜᱤᱫᱽᱨᱟᱹ ᱡᱟᱦᱟᱸ ᱞᱮᱠᱟ ᱠᱚ ᱨᱟᱦᱟᱜ ᱠᱟᱱᱟ, ᱴᱨᱮᱰᱤᱥᱚᱱᱟᱞ ᱠᱷᱚᱱ ᱱᱟᱥᱮ ᱪᱷᱩᱰᱟᱹᱨ ᱠᱟᱛᱮ ᱱᱟᱣᱟ ᱪᱚᱢᱚᱠ ᱞᱮᱠᱟᱱᱟᱜ ᱢᱤᱫᱴᱟᱝ ᱠᱚ ᱥᱮᱨᱮᱧ ᱮᱫᱟ ᱛᱚ᱾ ᱥᱮᱨᱮᱧ ᱫᱟᱠᱚ᱾ ᱦᱚᱸᱜᱼᱚ ᱱᱚᱣᱟ ᱠᱚ ᱫᱤᱥᱟᱹ ᱠᱟᱛᱮ ᱟᱢ ᱫᱚ ᱚᱠᱟ ᱞᱮᱠᱟᱢ ᱵᱩᱡᱷᱟᱹᱣᱟ? ᱦᱮᱸ, ᱚᱠᱟᱴᱟᱜ ᱯᱷᱮᱰᱟᱛ ᱠᱟᱱ ᱛᱟᱵᱚᱱ, ᱡᱮᱢᱚᱱ ᱟᱞᱚᱵᱚᱱ ᱰᱷᱤᱞᱟᱹᱣ ᱢᱟ᱾ ᱤᱭᱟᱝ ᱡᱮᱱᱟᱨᱮᱥᱚᱱ, ᱩᱱᱠᱩ ᱦᱚᱭᱛᱚ ᱚᱱᱠᱟᱱᱟᱜ ᱠᱚ ᱠᱩᱥᱤᱭᱟᱜ ᱠᱟᱱᱟ᱾ ᱠᱩᱥᱤᱭᱟᱜ ᱠᱟᱱᱟ ᱠᱚ᱾ ᱠᱩᱥᱤᱭᱟᱜ ᱠᱟᱱᱟ ᱠᱚ᱾ ᱚᱱᱟ ᱞᱟᱹᱠᱛᱤ ᱦᱚᱸ ᱢᱮᱱᱟᱜᱼᱟ, ᱚᱱᱠᱟᱱᱟᱜ ᱞᱟᱹᱠᱛᱤ ᱦᱚᱸ ᱢᱮᱱᱟᱜᱼᱟ, ᱨᱮᱱᱟᱜ ᱦᱚᱸ ᱞᱟᱹᱠᱛᱤ ᱢᱮᱱᱟᱜᱼᱟ᱾ ᱦᱮᱸ, ᱯᱷᱮᱰᱟᱛ ᱨᱮᱭᱟᱜ ᱚᱠᱟᱴᱟᱜ ᱦᱚᱸ, ᱚᱱᱟ ᱦᱚᱸ ᱞᱟᱹᱠᱛᱤ ᱠᱟᱱᱟ᱾ ᱚᱱᱟ ᱨᱮᱜᱮ ᱥᱤᱵᱤᱞ ᱥᱚᱲᱚᱢ ᱢᱮᱱᱟᱜ ᱛᱟᱵᱚᱱᱟ᱾ ᱮᱱᱛᱮᱫ ᱦᱚᱲᱢᱚ ᱡᱤᱣᱤ, ᱢᱚᱱᱮ ᱡᱤᱣᱤ ᱫᱚ ᱚᱱᱟ ᱛᱮᱜᱮ ᱛᱟᱨᱠᱩᱭᱟᱱᱮ᱾ ᱦᱮᱸ, ᱟᱨ ᱚᱠᱟᱴᱟᱜ ᱱᱟᱦᱟᱜ ᱨᱮᱭᱟᱜ ᱚᱠᱟᱴᱟᱜ, ᱚᱱᱟ ᱫᱚ ᱵᱟᱨᱥᱤᱧ ᱫᱤᱱ᱾ ᱟᱵᱚᱣᱟᱜ ᱯᱷᱮᱰᱟᱛ ᱨᱮᱭᱟᱜ ᱚᱠᱟᱴᱟᱜ, ᱚᱱᱟ ᱫᱚ ᱛᱤᱨᱮ ᱡᱩᱜᱮ᱾ ᱱᱤᱛᱚᱜ ᱟᱛᱳ ᱫᱤᱥᱚᱢ ᱨᱮ ᱥᱮᱨᱮᱧ ᱚᱠᱟ ᱞᱮᱠᱟ ᱪᱟᱨᱪᱟᱜ? ᱢᱤᱢᱤᱫ ᱡᱟᱭᱜᱟ ᱨᱮ ᱫᱚᱠᱚ ᱠᱩᱨᱩᱢᱩᱴᱩᱭᱮᱫ ᱠᱟᱱ ᱜᱮᱭᱟ᱾ ᱱᱚᱝᱠᱟᱱᱟᱜ ᱦᱮᱯᱨᱟᱣ ᱠᱚ ᱦᱩᱭᱩᱜᱼᱟ, ᱱᱮ ᱠᱚᱢᱯᱤᱴᱤᱥᱚᱱ ᱦᱩᱭᱩᱜ ᱠᱟᱱᱟ᱾ ᱦᱚᱸᱜᱼᱚ ᱱᱚᱝᱠᱟᱱᱟᱜ ᱪᱟᱨᱪᱟ ᱦᱚᱸ ᱦᱩᱭᱩᱜ ᱪᱟᱨᱪᱟ ᱦᱚᱸ ᱦᱩᱭᱩᱜ ᱠᱟᱱᱟ᱾ ᱵᱷᱟᱜᱮ ᱵᱷᱟᱜᱮ, ᱟᱹᱰᱤ ᱢᱚᱡᱽ ᱢᱚᱡᱽ ᱮᱱᱮᱡ ᱠᱚ, ᱥᱮᱨᱮᱧ ᱠᱚ, ᱱᱟᱪᱚᱱᱤᱭᱟᱹ ᱠᱚ, ᱱᱚᱝᱠᱟᱱᱟᱜ ᱢᱮᱱᱟᱜᱼᱟ᱾ ᱡᱚᱛᱚ ᱴᱚᱴᱷᱟ ᱨᱮᱜᱮ ᱤᱧ ᱫᱚᱧ ᱧᱮᱞ ᱟᱹᱜᱩ ᱠᱮᱫᱟ᱾ ᱦᱮᱸ, ᱱᱚᱣᱟ ᱡᱮᱢᱚᱱ ᱛᱟᱦᱮᱱ ᱛᱟᱵᱚᱱ, ᱟᱞᱚ ᱡᱮᱢᱚᱱ ᱵᱚᱱ ᱵᱟᱹᱜᱤ᱾ ᱡᱮᱢᱚᱱ ᱵᱚᱱ ᱟᱫ ᱦᱚᱪᱚᱭ᱾ ᱟᱢ ᱚᱠᱟ ᱞᱮᱠᱟᱢ ᱵᱩᱡᱷᱟᱹᱣ ᱮᱫᱟ ᱱᱚᱰᱮ ᱠᱷᱚᱱ ᱡᱟᱦᱟᱸ ᱥᱮᱨᱮᱧ ᱠᱚ ᱩᱪᱷᱟᱹᱱᱚᱜ ᱠᱟᱱᱟ, ᱟᱸᱡᱚᱢ ᱤᱫᱤᱭᱮᱫᱟᱢ ᱛᱚ? ᱦᱮᱸ, ᱟᱸᱡᱚᱢᱮᱫ ᱠᱟᱱ ᱜᱤᱭᱟᱹᱧ᱾ ᱵᱮᱥ ᱵᱷᱟᱜᱤ ᱜᱮ ᱤᱢᱯᱨᱩᱵᱷ ᱤᱫᱤᱜ ᱠᱟᱱᱟ᱾ ᱛᱚ ᱱᱤᱭᱟᱹᱜᱤᱧ ᱢᱮᱱᱟ, ᱟᱨᱦᱚᱸ ᱡᱮᱢᱚᱱ ᱠᱩᱨᱩᱢᱩᱴᱩᱭ ᱠᱚ ᱢᱚᱡᱽ ᱦᱩᱭᱩᱜ᱾ ᱟᱨᱦᱚᱸ ᱢᱚᱡᱽ ᱦᱩᱭᱩᱜ᱾ ᱟᱨᱦᱚᱸ ᱢᱚᱡᱽ ᱦᱩᱭᱩᱜ᱾ ᱵᱷᱟᱜᱮ ᱥᱮᱨᱮᱧ ᱥᱤᱞᱯᱤ ᱦᱩᱭᱩᱜ ᱞᱟᱹᱜᱤᱫ ᱛᱮ ᱪᱮᱫ ᱪᱤᱠᱟᱹ ᱦᱩᱭᱩᱜ? ᱟᱢ ᱚᱠᱟ ᱞᱮᱠᱟᱢ ᱪᱟᱨᱪᱟᱭ ᱛᱟᱦᱮᱱ? ᱦᱮᱸ, ᱤᱧᱟᱹᱜ ᱟᱢᱟᱜ ᱠᱟᱛᱷᱟ ᱜᱮ ᱢᱟ ᱞᱟᱹᱭ ᱞᱮᱢ᱾ ᱦᱮᱸ, ᱤᱧᱟᱹᱜ ᱪᱟᱨᱪᱟ ᱨᱮᱭᱟᱜ ᱤᱭᱟᱹᱧ ᱞᱟᱹᱭᱟ᱾ ᱥᱟᱛᱨᱟᱜᱟᱹᱪᱷᱤ ᱨᱮᱧ ᱛᱟᱦᱮᱸ ᱠᱟᱱᱟ, ᱚᱞ ᱤᱱᱰᱤᱭᱟ ᱨᱮᱰᱤᱭᱳ ᱨᱮ ᱪᱟᱱᱥ ᱤᱧ ᱧᱟᱢ ᱠᱮᱫᱟ, ᱥᱮ ᱚᱱᱟ ᱞᱟᱦᱟ ᱛᱮᱦᱚᱸ ᱤᱧ ᱫᱚ ᱫᱟᱜ ᱨᱮ ᱱᱩᱱᱟᱹᱜ ᱦᱟᱹᱵᱤᱡ ᱤᱧ ᱵᱚᱞᱚ ᱠᱚᱜᱼᱟ᱾ ᱦᱚᱴᱚᱜ ᱦᱟᱹᱵᱤᱡ? ᱦᱮᱸ, ᱦᱚᱴᱚᱜ ᱦᱟᱹᱵᱤᱡ᱾ ᱦᱮᱸ᱾ ᱦᱚᱴᱚᱜ ᱦᱟᱹᱵᱤᱡ ᱤᱧ ᱵᱚᱞᱚ ᱠᱚᱜᱼᱟ, ᱟᱨ ᱚᱸᱰᱮ ᱫᱟᱜ ᱨᱮ ᱵᱚᱞᱚ ᱠᱟᱛᱮ, ᱟ, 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 ᱱᱚᱜᱼᱚ ᱱᱚᱝᱠᱟ ᱤᱭᱟᱹ ᱨᱮ, ᱫᱟᱜ ᱨᱮ ᱚᱱᱟ ᱫᱚ᱾ ᱦᱮᱸ, ᱟᱨᱦᱚᱸ ᱚᱲᱟᱜ ᱨᱮᱦᱚᱸ ᱤᱱᱥᱴᱨᱩᱢᱮᱱᱴ ᱢᱮᱱᱟᱜ ᱛᱤᱧᱟᱹ᱾ ᱚᱱᱟ ᱥᱚᱸᱜᱮ ᱵᱚᱞᱮ ᱤᱧ ᱫᱚᱧ, ᱤᱧᱟᱹᱜ ᱨᱟᱦᱟᱧ ᱴᱷᱤᱠ ᱛᱤᱧᱟᱹ᱾ ᱡᱩᱨᱤ ᱢᱟᱱᱮ, ᱛᱟᱢᱟ᱾ ᱦᱮᱸ, ᱡᱩᱨᱤ ᱛᱤᱧᱟᱹᱧ᱾ ᱚᱱᱟ ᱤᱱᱥᱴᱨᱩᱢᱮᱱᱴ ᱥᱚᱸᱜᱮ ᱤᱧᱟᱹᱜ ᱨᱟᱦᱟᱢ ᱟᱬᱜᱚ ᱨᱟᱠᱟᱵ ᱛᱟᱢᱟ, ᱚᱱᱠᱟ ᱟᱬᱜᱚ ᱨᱟᱠᱟᱵ ᱛᱤᱧᱟᱹᱧ᱾ ᱡᱟᱦᱟᱸ ᱨᱮᱜᱮ ᱡᱟᱦᱟᱱᱟᱜ ᱜᱤᱧ ᱥᱮᱨᱮᱧ ᱟᱠᱟᱫ, ᱢᱤᱢᱤᱫ ᱦᱚᱲ ᱠᱚ ᱢᱤᱛᱟᱹᱧᱟ, "ᱟᱢᱟᱜ ᱨᱟᱦᱟ ᱫᱚ ᱪᱟᱸᱫᱳ ᱵᱟᱵᱟᱣᱟᱜ ᱮᱢᱟᱜ ᱠᱟᱱᱟ, ᱜᱚᱰ ᱜᱤᱯᱷᱴ", ᱱᱚᱜᱼᱚ ᱱᱚᱣᱟ ᱠᱚ ᱢᱮᱱᱟ᱾ ᱦᱮᱸ᱾ ᱮᱴᱟᱜ ᱯᱟᱹᱨᱥᱤ ᱛᱮᱦᱚᱸᱢ ᱥᱮᱨᱮᱧᱟ ᱥᱮ? ᱦᱮᱸ, ᱮᱴᱟᱜ ᱯᱟᱹᱨᱥᱤ ᱛᱮᱫᱚ ᱵᱟᱹᱧ ᱥᱮᱨᱮᱧᱟ, ᱢᱮᱱᱠᱷᱟᱱ ᱨᱚᱵᱤᱱᱫᱨᱚ ᱥᱚᱝᱜᱤᱛ, ᱱᱚᱣᱟ ᱫᱚ ᱦᱚᱲ ᱛᱮᱧ ᱴᱨᱟᱱᱥᱞᱮᱴ ᱠᱟᱫᱟ, ᱚᱱᱩᱵᱟᱫ ᱠᱟᱫᱟᱹᱧ᱾ ᱟᱭᱢᱟ ᱜᱤᱧ ᱥᱮᱨᱮᱧ ᱠᱟᱜᱼᱟ ᱨᱚᱵᱤᱱᱫᱨᱚ ᱥᱚᱝᱜᱤᱛ᱾ ᱥᱟᱱᱛᱟᱲᱤ ᱟᱠᱷᱲᱟ ᱠᱷᱚᱱ ᱡᱟᱦᱟᱸ ᱟᱢᱟᱜ ᱥᱮᱨᱮᱧ ᱩᱪᱷᱟᱹᱱᱚᱜᱼᱟ ᱛᱚ, ᱱᱮᱦᱚᱨ ᱟᱠᱷᱲᱟ ᱡᱚᱠᱷᱚᱱ ᱩᱪᱷᱟᱹᱱᱚᱜᱼᱟ, ᱤᱱᱟᱹ ᱦᱤᱞᱳᱜ ᱟᱢ ᱚᱠᱟ ᱞᱮᱠᱟᱢ ᱟᱹᱭᱠᱟᱹᱣᱟ? ᱢᱤᱢᱤᱫ ᱡᱟᱭᱜᱟ ᱠᱷᱚᱱ ᱦᱤᱡᱩᱜ ᱟᱱᱮᱡ ᱪᱤᱴᱷᱤ ᱡᱚᱠᱷᱚᱱ ᱱᱚᱰᱮ ᱯᱟᱲᱦᱟᱣ ᱩᱪᱷᱟᱹᱱᱚᱜᱼᱟ, ᱵᱚᱞᱮ ᱤᱧᱟᱹᱜ ᱪᱤᱴᱷᱤ ᱡᱚᱠᱷᱚᱱ ᱯᱟᱲᱦᱟᱜ ᱟᱱᱮᱡ ᱢᱤᱢᱤᱫ ᱡᱟᱭᱜᱟ ᱨᱮᱭᱟᱜ ᱧᱩᱛᱩᱢ ᱠᱚᱠᱚ ᱞᱟᱹᱭᱟ, ᱢᱟᱱᱮ ᱱᱚᱣᱟ ᱡᱟᱭᱜᱟ ᱯᱟᱲᱦᱟᱣ ᱛᱮᱜᱮ ᱱᱚᱰᱮᱱ ᱠᱚᱠᱚ ᱯᱟᱲᱦᱟᱣ ᱥᱮᱸᱜᱮᱫᱚᱜᱼᱟ᱾ ᱥᱮᱸᱜᱮᱫᱚᱜᱼᱟ᱾ ᱚᱱᱮ ᱚᱱᱟ ᱵᱚᱞᱮ ᱟᱹᱰᱤ ᱨᱟᱹᱥᱠᱟᱹᱧ ᱟᱹᱭᱠᱟᱹᱣᱟ᱾ ᱚᱱᱮ ᱥᱤᱨᱯᱟᱹ ᱠᱚ ᱡᱩᱫᱤ ᱟᱭᱢᱟ ᱜᱮᱢ ᱧᱟᱢ ᱟᱠᱟᱫᱟ, ᱛᱮᱦᱮᱧ ᱡᱩᱫᱤ ᱢᱤᱫ ᱵᱟᱨ ᱠᱟᱹᱴᱤᱡ ᱚᱱᱟ ᱠᱚᱦᱚᱸᱢ ᱞᱟᱹᱭ ᱛᱚᱨᱟᱜ ᱠᱷᱟᱱ ᱱᱟᱯᱟᱭ ᱠᱚᱜᱼᱟ᱾ ᱦᱮᱸ, ᱥᱤᱨᱯᱟᱹ ᱫᱚ ᱟᱭᱢᱟ ᱜᱤᱧ ᱧᱟᱢ ᱟᱠᱟᱫ, ᱚᱱᱮ ᱟᱹᱰᱤ ᱢᱟᱱᱮ ᱜᱚᱨᱚᱵᱤᱧ ᱟᱹᱭᱠᱟᱹᱣᱟ, ᱚᱱᱮ ᱨᱟᱹᱥᱠᱟᱹᱧ ᱟᱹᱭᱠᱟᱹᱣᱟ᱾ ᱨᱟᱡᱽᱡᱚ ᱥᱚᱨᱠᱟᱨᱮ ᱮᱢᱟᱫᱤᱧᱟᱹ ᱢᱤᱫᱴᱮᱱ ᱮᱣᱟᱨᱰ᱾ ᱟᱪᱪᱷᱟ᱾ ᱱᱚᱜᱼᱚ ᱱᱚᱣᱟ ᱜᱮ ᱥᱮᱨᱮᱧ ᱥᱤᱨᱯᱟᱹ, ᱥᱤᱞᱯᱤ ᱦᱤᱥᱟᱹᱵ ᱛᱮ᱾ ᱥᱮᱨᱮᱧ ᱥᱤᱞᱯᱤ ᱦᱤᱥᱟᱹᱵ ᱛᱮ᱾ ᱢᱚᱡᱽ ᱥᱤᱞᱯᱤ ᱦᱤᱥᱟᱹᱵ ᱛᱮ᱾ ᱥᱤᱞᱯᱤ ᱦᱤᱥᱟᱹᱵ ᱛᱮ ᱡᱟᱦᱟᱸ ᱟᱢᱟᱜ ᱯᱟᱣᱱᱟ ᱠᱟᱱ ᱛᱟᱢᱟ᱾ ᱯᱟᱣᱱᱟ ᱧᱟᱢ ᱨᱮᱭᱟᱜ᱾ ᱟᱨ ᱦᱚᱭᱛᱳ ᱫᱤᱥᱚᱢ ᱦᱚᱲᱟᱜ ᱥᱤᱨᱯᱟᱹ ᱢᱟ ᱢᱮᱱᱟᱜ ᱜᱮᱭᱟ᱾ ᱢᱮᱱᱟᱜ ᱜᱮ᱾ ᱫᱤᱥᱚᱢ ᱦᱚᱲ ᱴᱷᱮᱱ ᱠᱷᱚᱱᱤᱧ ᱧᱟᱢ ᱟᱠᱟᱫ ᱚᱱᱮ ᱱᱚᱣᱟ ᱫᱚ, ᱢᱟᱱᱮ ᱚᱠᱟᱨᱮ ᱱᱩᱱᱟᱹᱜ ᱡᱟᱭᱜᱟ ᱨᱤᱧ ᱪᱟᱞᱟᱣ ᱠᱟᱱᱟ ᱟᱨ ᱱᱚᱰᱮ ᱚᱱᱠᱟ ᱨᱮᱥᱯᱚᱱᱥ ᱤᱧ ᱧᱮᱞ ᱟᱠᱟᱫ ᱚᱱᱮ᱾ ᱨᱩᱥᱤᱠᱟ ᱜᱟᱭᱱᱟᱦᱟᱨᱤ ᱠᱚᱴᱷᱮᱱ ᱟᱢᱟᱜ ᱥᱟᱸᱫᱮᱥ? ᱡᱟᱦᱟᱸᱭ ᱥᱤᱞᱯᱤ ᱠᱚ ᱦᱩᱭᱩᱜ ᱠᱟᱱᱟ, ᱩᱱᱠᱩ ᱡᱮᱢᱚᱱ ᱚᱱᱟ ᱱᱮᱥᱟ, ᱱᱚᱜᱼᱚ ᱱᱚᱣᱟ ᱠᱷᱚᱱ ᱛᱷᱚᱲᱟ ᱥᱟᱺᱜᱤᱧ ᱨᱮᱠᱚ ᱛᱟᱦᱮᱱ ᱢᱟ᱾ ᱟᱨ ᱡᱮᱴᱩᱠᱩ ᱥᱚᱢᱚᱭᱮ ᱧᱟᱢᱟ, ᱨᱮᱣᱟᱡᱽ ᱢᱟᱠᱚ, ᱮᱸᱰᱮᱠᱷᱟᱱ ᱜᱮ ᱵᱷᱟᱹᱜᱤ ᱥᱤᱞᱯᱤ ᱢᱮᱱᱛᱮ ᱩᱱᱤ ᱫᱚᱭ ᱵᱟᱪᱷᱟᱣ ᱟᱱᱮ᱾ ᱟᱨ ᱢᱚᱡᱽ ᱢᱚᱡᱽ ᱥᱮᱨᱮᱧ ᱠᱚ ᱵᱮᱱᱟᱣ ᱢᱟ᱾ ᱵᱮᱱᱟᱣ ᱢᱟ᱾ ᱟᱨ ᱫᱤᱥᱚᱢ ᱦᱚᱲ ᱞᱟᱹᱜᱤᱫ ᱠᱚ ᱮᱢ ᱢᱟ᱾ ᱮᱢ ᱢᱟ᱾ ᱦᱳᱭ, ᱱᱚᱣᱟ ᱜᱮ, ᱠᱟᱨᱚᱱ ᱟᱯᱱᱟᱨᱟᱜ ᱥᱚᱢᱟᱡᱽ ᱪᱮᱛᱟᱱ ᱨᱮ ᱟᱹᱰᱤ ᱢᱟᱨᱟᱝ ᱪᱤᱱᱛᱟᱹ ᱵᱷᱟᱵᱽᱱᱟ ᱛᱟᱦᱮᱱ ᱫᱚ ᱡᱟᱹᱨᱩᱲ ᱛᱟᱵᱚᱱ᱾ ᱨᱟᱢ ᱵᱟᱹᱵᱩ, ᱢᱩᱪᱟᱹᱫ ᱨᱮ ᱟᱨᱦᱚᱸ ᱡᱟᱦᱟᱸ ᱫᱚ ᱥᱟᱱᱛᱟᱲᱤ ᱟᱠᱷᱲᱟ ᱠᱷᱚᱱ ᱥᱮᱨᱮᱧ ᱩᱪᱷᱟᱹᱱ ᱟᱠᱟᱱᱟ᱾ ᱦᱮᱸ, ᱢᱤᱫᱴᱮᱱ ᱢᱮᱥᱮᱡᱽ ᱫᱚ ᱱᱤᱭᱟᱹ ᱜᱮ ᱤᱧᱟᱹᱜ, ᱢᱤᱫᱴᱮᱱ ᱟᱵᱚ ᱫᱚᱵᱚᱱ ᱥᱟᱱᱛᱟᱲ ᱠᱟᱱᱟ, ᱢᱤᱫᱴᱮᱱ ᱟᱹᱰᱤ ᱢᱟᱨᱟᱝ ᱱᱚᱣᱟ ᱫᱚ ᱫᱩᱠ ᱥᱮᱞᱮᱫ ᱞᱟᱹᱭ ᱡᱟᱹᱦᱤᱨᱮᱫ ᱠᱟᱱᱟ, ᱵᱚᱞᱮ ᱟᱯᱱᱟᱨ ᱥᱟᱱᱛᱟᱲ ᱦᱩᱭ ᱠᱟᱛᱮᱫ ᱟᱯᱱᱟᱨᱟᱜ ᱜᱷᱟᱨᱚᱸᱡᱽ ᱨᱮ ᱥᱟᱱᱛᱟᱲᱤ ᱠᱟᱛᱷᱟ ᱵᱟᱵᱚᱱ ᱵᱮᱵᱚᱦᱟᱨᱟ, ᱜᱤᱫᱽᱨᱟᱹ ᱠᱚ ᱵᱟᱵᱚᱱ ᱪᱮᱫ ᱟᱠᱚᱣᱟ᱾ ᱱᱚᱣᱟ ᱪᱮᱛᱟᱱ ᱨᱮ ᱢᱤᱫᱴᱮᱱ ᱥᱮᱨᱮᱧ ᱤᱧ ᱥᱮᱨᱮᱧ ᱞᱮᱫᱟ, ᱵᱚᱞᱮ ᱚᱱᱟ ᱫᱚ ᱪᱮᱦᱟᱣ ᱵᱚᱱ ᱞᱟᱹᱜᱤᱫ ᱟᱹᱰᱤ ᱞᱟᱦᱟ ᱨᱮᱜᱮᱧ ᱫᱤᱥᱟᱹ ᱛᱤᱭᱳᱜ ᱞᱮᱫᱟ᱾ ᱚᱠᱟᱢ ᱥᱮᱨᱮᱧ ᱞᱮᱫᱟ, ᱚᱱᱟ ᱜᱮ ᱢᱟᱥᱮ ᱥᱮᱨᱮᱧ ᱟᱵᱚᱱ ᱢᱮ᱾ ᱦᱮᱸ, ᱪᱮᱫ ᱠᱟᱱᱟ, ᱚᱞᱚᱜ ᱯᱟᱲᱦᱟᱜ ᱵᱚᱱ ᱪᱮᱫ ᱮᱫ ᱠᱟᱱᱟ, ᱡᱟᱹᱛ ᱨᱮᱭᱟᱜ ᱚᱱᱟ ᱤᱭᱟᱹ ᱫᱚᱵᱚᱱ ᱦᱤᱲᱤᱧᱮᱫ ᱠᱟᱱᱟ᱾ ᱦᱤᱲᱤᱧᱮᱫ ᱠᱟᱱᱟ ᱵᱚᱱ᱾ ᱵᱟᱵᱚᱱ ᱪᱮᱥᱴᱟᱭᱮᱫ ᱠᱟᱱᱟ, ᱵᱟᱵᱚᱱ ᱠᱩᱨᱩᱢᱩᱴᱩᱭᱮᱫ ᱠᱟᱱᱟ᱾ ᱱᱤᱛ ᱦᱟᱹᱵᱤᱡ ᱱᱚᱝᱠᱟ ᱢᱮᱱᱟᱜ ᱵᱚᱱᱟ, ᱦᱚᱲ ᱠᱟᱱᱟ ᱵᱚᱱ, ᱴᱩᱰᱩ ᱠᱟᱱᱟ ᱵᱚᱱ, ᱢᱩᱨᱢᱩ ᱠᱟᱱᱟ ᱵᱚᱱ, ᱠᱤᱥᱠᱩ ᱠᱟᱱᱟ ᱵᱚᱱ, ᱢᱮᱱᱠᱷᱟᱱ ᱱᱚᱝᱠᱟᱱᱟᱜ ᱟᱹᱰᱤ ᱢᱟᱨᱟᱝ ᱫᱩᱠ ᱨᱮᱭᱟᱜ᱾ ᱚᱱᱟ ᱤᱭᱟᱹ ᱛᱮᱜᱮ ᱢᱤᱫᱴᱮᱱᱤᱧ ᱥᱮᱨᱮᱧ ᱠᱟᱜᱼᱟ᱾ ᱡᱟᱱᱟᱢ ᱦᱚᱭᱮᱢ ᱡᱟᱱᱟᱢᱮᱱᱟ, ᱦᱟᱨᱟ ᱦᱚᱭᱮᱢ ᱦᱟᱨᱟᱭᱮᱱᱟ, ᱵᱤᱴᱤ ᱨᱮ ᱦᱚᱲ ᱛᱮᱫᱚ ᱵᱟᱝ ᱜᱮᱪᱚᱢ ᱨᱚᱲ, ᱢᱟᱹᱭ ᱠᱟᱹᱯᱩᱨ ᱢᱩᱞᱤ, ᱦᱚᱲ ᱛᱮᱫᱚ ᱵᱟᱝ ᱜᱮᱪᱚᱢ ᱨᱚᱲ᱾ ᱚᱞᱚᱜ ᱦᱚᱭᱮᱢ ᱪᱮᱫ ᱠᱮᱫᱟ, ᱱᱟᱹᱠᱤᱞ ᱦᱚᱭᱮᱢ ᱦᱟᱢᱮᱴ ᱠᱮᱫᱟ, ᱵᱤᱴᱤ ᱨᱮ ᱦᱚᱲᱛᱮ ᱨᱚᱲ ᱫᱚ ᱪᱟᱭᱮᱢ ᱟᱹᱲᱤᱥᱚᱜ, ᱢᱟᱹᱭ ᱠᱟᱹᱯᱩᱨ ᱢᱩᱞᱤ, ᱦᱚᱲᱛᱮ ᱨᱚᱲ ᱫᱚ ᱪᱟᱭᱮᱢ ᱟᱹᱲᱤᱥᱚᱜ᱾ ᱫᱤᱥᱟᱹ ᱠᱤᱱ ᱢᱮ ᱱᱮᱸᱜᱟ ᱱᱟᱯᱟ, ᱫᱤᱥᱟᱹᱭ ᱛᱟᱢ ᱥᱮ ᱡᱟᱱᱟᱢ ᱯᱟᱹᱨᱥᱤ ᱵᱤᱴᱤ ᱨᱮ, ᱡᱟᱱᱟᱢ ᱯᱟᱹᱨᱥᱤ ᱛᱤᱥᱮᱢ ᱪᱮᱫᱟ, ᱢᱟᱹᱭ ᱠᱟᱹᱯᱩᱨ ᱢᱩᱞᱤ, ᱡᱟᱱᱟᱢ ᱯᱟᱹᱨᱥᱤ ᱛᱤᱥᱮᱢ ᱪᱮᱫᱟ? ᱟᱢ ᱧᱮᱞᱛᱮ ᱦᱚᱲ ᱠᱚ ᱞᱟᱸᱫᱟᱭ, ᱢᱮᱱᱟ ᱠᱚ ᱯᱮᱴᱮᱡ ᱠᱟᱱᱟᱭ ᱵᱤᱴᱤ ᱨᱮ, ᱡᱟᱱᱟᱢ ᱯᱟᱹᱨᱥᱤ ᱵᱟᱭ ᱵᱟᱰᱟᱭᱟ, ᱢᱟᱹᱭ ᱠᱟᱹᱯᱩᱨ ᱢᱩᱞᱤ, ᱡᱟᱱᱟᱢ ᱯᱟᱹᱨᱥᱤ ᱵᱟᱭ ᱵᱟᱰᱟᱭᱟ᱾ ᱟᱢ ᱧᱮᱞᱛᱮ ᱦᱚᱲ ᱠᱚ ᱞᱟᱸᱫᱟᱭ ᱢᱮᱱᱟ ᱠᱚ, ᱯᱮᱴᱮᱡ ᱠᱟᱱᱟᱭ ᱵᱤᱴᱤ ᱨᱮ, ᱡᱟᱱᱟᱢ ᱯᱟᱹᱨᱥᱤ ᱵᱟᱭ ᱵᱟᱰᱟᱭᱟ᱾ ᱢᱟᱹᱭ ᱠᱟᱹᱯᱩᱨ ᱢᱩᱞᱤ ᱡᱟᱱᱟᱢ ᱯᱟᱹᱨᱥᱤ ᱵᱟᱭ ᱵᱟᱰᱟᱭᱟ᱾ ᱦᱮᱸ, ᱟᱨ ᱚᱠᱟᱧ ᱥᱮᱨᱮᱧ ᱠᱟᱜ, ᱚᱱᱟ ᱫᱚ ᱫᱤᱥᱚᱢ ᱦᱚᱲ ᱠᱚ ᱧᱮᱞᱮᱫ ᱠᱟᱱᱟ᱾ ᱟᱠᱚᱣᱟᱜ ᱚᱱᱛᱚᱨ ᱨᱮᱱᱟᱜ ᱠᱟᱛᱷᱟ ᱡᱟᱦᱟᱸ ᱠᱚ ᱧᱮᱞ ᱮᱫᱟ᱾ ᱟᱨ ᱱᱚᱣᱟ ᱥᱮᱨᱮᱧ ᱫᱚ ᱪᱮᱫ, ᱡᱟᱦᱟᱸ ᱨᱮᱜᱮ ᱥᱴᱮᱡᱽ ᱯᱨᱳᱜᱨᱟᱢ ᱤᱧ ᱪᱟᱞᱟᱜᱼᱟ ᱱᱮ, ᱚᱸᱰᱮ ᱜᱮᱠᱚ ᱱᱮᱦᱚᱨᱤᱧᱟ, "ᱢᱟ ᱵᱟᱹᱵᱩ, ᱱᱚᱣᱟ ᱥᱮᱨᱮᱧ ᱯᱩᱭᱞᱩ ᱥᱮᱨᱮᱧ ᱢᱮ ᱱᱚᱣᱟ᱾" ᱦᱮᱸ, ᱢᱟᱱᱚᱛᱟᱱ ᱠᱤᱥᱠᱩ, ᱛᱮᱦᱮᱧ ᱥᱟᱱᱛᱟᱲᱤ ᱟᱠᱷᱲᱟ ᱨᱮ ᱥᱮᱴᱮᱨ ᱠᱟᱛᱮ ᱥᱮᱨᱮᱧ ᱨᱮᱱᱟᱜ ᱠᱟᱛᱷᱟ, ᱡᱤᱭᱚᱱ ᱨᱮᱱᱟᱜ ᱠᱟᱛᱷᱟ, ᱱᱚᱣᱟ ᱠᱚ ᱛᱮᱦᱮᱧ ᱮᱢ ᱞᱟᱹᱭ ᱥᱚᱫᱚᱨᱟᱱ ᱵᱚᱱᱟ᱾ ᱟᱞᱮ ᱯᱟᱦᱴᱟ ᱠᱷᱚᱱ ᱟᱭᱢᱟ ᱚᱥᱟᱢᱵᱷᱮᱲ ᱥᱟᱨᱦᱟᱣ ᱥᱟᱶᱛᱮ ᱡᱚᱦᱟᱨ᱾ ᱡᱚᱦᱟᱨ᱾ ᱦᱮᱸ, ᱤᱧ ᱥᱮᱡ ᱠᱷᱚᱱ ᱦᱚᱸ ᱟᱹᱰᱤ ᱟᱹᱰᱤ ᱩᱛᱟᱹᱨ ᱫᱩᱞᱟᱹᱲ ᱡᱚᱦᱟᱨᱤᱧ ᱫᱚᱦᱚ ᱦᱚᱴᱚ ᱟᱯᱮ ᱠᱟᱱᱟ᱾ ᱱᱚᱝᱠᱟᱱᱟᱜ ᱟᱹᱛ ᱯᱮ ᱮᱢᱟᱫᱤᱧᱟᱹ, ᱱᱚᱝᱠᱟᱱᱟᱜ ᱨᱚᱲ ᱨᱮᱭᱟᱜ ᱫᱟᱣ ᱤᱧ ᱧᱟᱢ ᱠᱮᱫᱟ, ᱚᱱᱟ ᱞᱟᱹᱜᱤᱫ ᱛᱮ ᱟᱯᱮ ᱠᱚᱦᱚᱸ ᱟᱹᱰᱤ ᱟᱹᱰᱤ ᱥᱟᱨᱦᱟᱣ ᱤᱧ ᱮᱢᱟ ᱯᱮᱭᱟ᱾ ᱡᱚᱦᱟᱨ᱾ ᱡᱟᱱᱟᱢ ᱦᱚᱸᱭᱮᱢ ᱡᱟᱱᱟᱢᱮᱱᱟ, ᱦᱟᱨᱟ ᱦᱚᱸᱭᱮᱢ ᱦᱟᱨᱟᱭᱮᱱᱟ ᱵᱤᱴᱤ ᱨᱮ, ᱦᱚᱲ ᱛᱮᱫᱚ ᱵᱟᱝ ᱜᱮᱪᱚᱢ ᱨᱚᱲ, ᱢᱟᱹᱭ ᱠᱟᱹᱯᱩᱨ ᱢᱩᱞᱤ, ᱦᱚᱲ ᱛᱮᱫᱚ ᱵᱟᱝ ᱜᱮᱪᱚᱢ ᱨᱚᱲ᱾ ᱚᱞᱚᱜ ᱦᱚᱸᱭᱮᱢ ᱪᱮᱫ ᱠᱮᱫᱟ, ᱱᱟᱹᱠᱤᱞ ᱦᱚᱸᱭᱮᱢ ᱦᱟᱢᱮᱴ ᱠᱮᱫᱟ ᱵᱤᱴᱤ ᱨᱮ, ᱦᱚᱲᱛᱮ ᱨᱚᱲ ᱫᱚ ᱪᱟᱭᱮᱢ ᱟᱹᱲᱤᱥᱚᱜ, ᱢᱟᱹᱭ ᱠᱟᱹᱯᱩᱨ ᱢᱩᱞᱤ, ᱦᱚᱲᱛᱮ ᱨᱚᱲ ᱫᱚ ᱪᱟᱭᱮᱢ ᱟᱹᱲᱤᱥᱚᱜ᱾ ᱟᱸᱡᱚᱢ ᱠᱮᱫ ᱛᱟᱵᱚᱱᱟᱯᱮ ᱥᱮᱨᱮᱧ ᱨᱩᱥᱤᱠᱟ ᱨᱟᱢ ᱠᱤᱥᱠᱩ ᱥᱟᱶ ᱠᱩᱠᱞᱤ ᱨᱚᱯᱚᱲ᱾ ᱠᱩᱠᱞᱤ ᱨᱮᱫᱚᱭ ᱛᱟᱦᱮᱸ ᱠᱟᱱᱟ ᱨᱟᱯᱚᱱ ᱵᱟᱥᱠᱮ᱾ ᱱᱚᱣᱟ ᱠᱩᱠᱞᱤ ᱨᱚᱯᱚᱲ ᱫᱚ ᱨᱮᱠᱚᱨᱰᱤᱝ ᱦᱩᱭ ᱞᱮᱱᱟ ᱤᱝᱨᱮᱡᱤ 2011 ᱥᱟᱞᱮ ᱨᱮᱭᱟᱜ ᱢᱟᱨᱪ ᱪᱟᱸᱫᱚ 15 ᱢᱟᱹᱦᱤᱛ ᱨᱮ᱾ ᱛᱮᱦᱮᱧ ᱟᱠᱷᱲᱟ ᱨᱮᱭᱟᱜ ᱢᱩᱪᱟᱹᱫ ᱨᱮᱫᱚ ᱞᱟᱹᱭ ᱦᱩᱭ ᱞᱮᱱ ᱜᱮ ᱜᱟᱯᱟᱱᱟᱜ ᱟᱠᱷᱲᱟ ᱠᱟᱹᱢᱤ ᱦᱚᱨᱟ᱾ ᱜᱟᱯᱟ ᱫᱚ ᱧᱩᱦᱩᱢ ᱢᱟᱦᱟ᱾ ᱥᱟᱱᱛᱟᱲᱤ ᱟᱠᱷᱲᱟ ᱨᱮ ᱯᱩᱞᱤᱱ ᱪᱚᱸᱫᱽᱨᱚ ᱢᱟᱱᱰᱤ ᱟᱨ ᱥᱟᱶᱛᱮᱱ ᱠᱚᱣᱟᱜ ᱥᱚᱦᱨᱟᱭ ᱥᱮᱨᱮᱧ ᱥᱟᱶᱛᱮ ᱟᱸᱡᱚᱢᱚᱜᱼᱟ ᱧᱩᱢᱟᱱᱟᱜ ᱠᱟᱨᱟᱢ ᱥᱟᱸᱫᱮᱥ ᱯᱳᱭᱞᱳ ᱦᱟᱹᱴᱤᱧ᱾ ᱥᱟᱯᱲᱟᱣ ᱨᱮᱫᱚ ᱠᱚ ᱛᱟᱦᱮᱱᱟ ᱨᱚᱵᱤᱞᱳᱪᱚᱱ ᱢᱩᱨᱢᱩ ᱟᱨ ᱥᱟᱶᱛᱮᱱ ᱠᱚ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫ ᱛᱟᱵᱚᱱᱟ᱾ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾